ᱥᱟᱱᱟᱢ ᱠᱚ ᱡᱚᱦᱟᱨ᱾ ᱛᱮᱦᱮᱧ ᱫᱚ ᱱᱚᱜᱼᱚᱭ ᱥᱟᱱᱟᱢ ᱠᱚᱜᱮ ᱱᱚᱰᱮ ᱠᱨᱚᱥᱤᱝ ᱡᱟᱦᱮᱨ ᱛᱷᱟᱱ ᱨᱮᱵᱚ ᱥᱮᱴᱮᱨ ᱟᱠᱟᱱᱟ᱾ ᱠᱨᱚᱥᱤᱝ ᱡᱟᱦᱮᱨ ᱛᱷᱟᱱ ᱨᱮ ᱟᱵᱚᱨᱮᱱ ᱥᱟᱱᱛᱟᱞ ᱠᱚᱨᱮᱱ ᱟᱹᱰᱤ ᱢᱟᱨᱟᱝ ᱢᱟᱨᱟᱝ ᱜᱚᱢᱠᱮ ᱠᱚᱠᱚ ᱥᱮᱴᱮᱨ ᱟᱠᱟᱱᱟ᱾ ᱟᱫᱚ ᱩᱱᱠᱩ ᱫᱚᱠᱚ ᱦᱩᱭᱩᱜ ᱠᱟᱱᱟ All India Santal Bank Employee Welfare Society᱾ ᱟᱫᱚ ᱩᱱᱠᱩ ᱟᱠᱚ ᱯᱟᱦᱴᱟ ᱠᱷᱚᱱ ᱟᱹᱰᱤ ᱱᱟᱯᱟᱭ ᱱᱟᱯᱟᱭ ᱠᱟᱹᱢᱤ ᱠᱚᱠᱚ ᱩᱨᱟᱹᱞ ᱟᱠᱟᱫᱼᱟ᱾ ᱤᱧ ᱡᱟᱦᱟᱸᱧ ᱵᱟᱲᱟᱭᱟ ᱱᱟᱦᱟᱜ, ᱚᱱᱟ ᱫᱚ ᱱᱤᱛᱚᱜ ᱦᱟᱹᱵᱤᱡ ᱛᱮᱫᱚ ᱯᱩᱱ ᱡᱟᱭᱜᱟ ᱨᱮ ᱠᱳᱪᱤᱝ ᱥᱮᱱᱴᱟᱨ ᱪᱟᱞᱟᱜ ᱠᱟᱱᱟ, ᱡᱟᱦᱟᱸ ᱨᱮ ᱟᱵᱚᱨᱮᱱ ᱜᱤᱫᱽᱨᱟᱹ ᱠᱚ ᱥᱮ ᱯᱟᱹᱴᱷᱩᱣᱟᱹ ᱠᱚ ᱚᱞ ᱯᱟᱲᱦᱟᱣ ᱠᱟᱛᱮ ᱡᱟᱛᱮ ᱟᱠᱚ ᱢᱤᱫᱴᱟᱝ ᱠᱮᱨᱤᱭᱟᱨ ᱡᱟᱭᱜᱟ ᱨᱮᱠᱚ ᱪᱟᱞᱟᱜ ᱢᱟ, ᱚᱱᱟ ᱵᱟᱠᱷᱨᱟ ᱠᱚ ᱠᱩᱨᱩᱢᱩᱴᱩ ᱟᱠᱟᱫᱼᱟ᱾ ᱟᱫᱚ ᱱᱤᱛᱚᱜ ᱫᱚ ᱡᱟᱦᱟᱸ ᱛᱤᱱᱟᱹᱜ ᱜᱚᱢᱠᱮ ᱠᱚ ᱢᱮᱱᱟᱜ ᱠᱚᱣᱟ, ᱩᱱᱠᱩ ᱴᱷᱮᱱ ᱜᱮ ᱢᱤᱢᱤᱫᱴᱟᱝ ᱩᱯᱨᱩᱢ ᱵᱚ ᱵᱟᱲᱟᱭᱟ᱾ ᱟᱫᱚ ᱜᱚᱢᱠᱮ ᱠᱚ ᱴᱷᱮᱱ ᱤᱧ ᱱᱮᱦᱚᱨᱤᱧ ᱫᱚᱦᱚᱭᱟ ᱡᱮ ᱡᱟᱦᱟᱸᱭ ᱜᱮ ᱟᱵᱚᱨᱮᱱ ᱜᱚᱢᱠᱮ ᱢᱤᱫ ᱦᱚᱲ ᱡᱚᱛᱚ ᱦᱚᱲᱟᱜ ᱩᱯᱨᱩᱢ ᱛᱟᱵᱚᱭ ᱞᱟᱹᱭ ᱢᱟ᱾ ᱡᱚᱦᱟᱨ ᱜᱮ᱾ ᱟᱪᱪᱷᱟ, ᱛᱟᱦᱚᱞᱮ ᱦᱳᱭ, ᱥᱟᱵ ᱤᱫᱤ᱾ ᱡᱚᱦᱟᱨ ᱜᱮ᱾ ᱟᱨ ᱟᱞᱮ ᱛᱮᱦᱮᱧ ᱱᱚᱣᱟ All India Santal Bank Employee Welfare Society ᱯᱟᱦᱴᱟ ᱠᱷᱚᱱ ᱚᱜᱚᱥᱴ 15 ᱥᱚᱛᱚᱱᱛᱨᱚᱛᱟ ᱫᱤᱵᱚᱥ ᱨᱮ ᱛᱮᱦᱮᱧ ᱡᱟᱦᱟᱸ ᱟᱹᱛᱩ ᱟᱯᱱᱟᱨ ᱠᱟᱹᱢᱤ ᱦᱚᱨᱟ ᱟᱞᱮᱭᱟᱜ ᱪᱟᱞᱟᱜ ᱠᱟᱱᱟ, ᱟᱨ ᱚᱱᱟ ᱠᱟᱹᱢᱤ ᱦᱚᱨᱟ ᱤᱫᱤ ᱛᱮ ᱛᱮᱦᱮᱧ ᱯᱩᱱᱭᱟᱹ ᱟᱹᱛᱩ ᱵᱷᱤᱡᱤᱴ ᱨᱮᱱᱟᱜ ᱢᱮᱱᱟᱜᱼᱟ᱾ ᱟᱨ ᱚᱱᱟ ᱞᱟᱹᱜᱤᱫ ᱛᱮ ᱛᱮᱦᱮᱧ ᱱᱚᱰᱮ ᱟᱞᱮ ᱥᱩᱨᱫᱟᱹ ᱡᱟᱦᱮᱨ ᱜᱟᱲ ᱞᱮ ᱥᱮᱴᱮᱨ ᱟᱠᱟᱱᱟ᱾ ᱟᱫᱚ ᱚᱱᱟ ᱠᱚ ᱢᱟᱲᱟᱝ ᱨᱮ ᱟᱹᱞᱤᱧ ᱟᱹᱞᱤᱧᱟᱜ ᱩᱯᱨᱩᱢ ᱞᱤᱧ ᱞᱟᱹᱭᱟ᱾ ᱟᱹᱞᱤᱧ ᱫᱚ ᱠᱩᱥᱚᱫᱷᱚᱨ ᱦᱟᱸᱥᱫᱟ, ᱟᱨ ᱠᱟᱹᱢᱤ ᱫᱚ ᱱᱟᱦᱟᱜ ᱤᱭᱩᱱᱤᱭᱚᱱ ᱵᱮᱝᱠ ᱨᱮ, ᱟᱨ ᱱᱤᱛᱚᱜ ᱫᱚ ᱥᱳᱥᱟᱭᱴᱤ ᱨᱮᱱ ᱥᱮᱠᱨᱮᱴᱟᱨᱤ ᱣᱮᱞᱯᱷᱮᱭᱟᱨ ᱦᱤᱥᱟᱹᱵ ᱛᱮ᱾ ᱟᱨ ᱟᱹᱞᱤᱧ ᱥᱩᱨ ᱨᱮ ᱢᱮᱱᱟᱜ ᱠᱤᱱᱟ ᱢᱟᱹᱡᱷᱤᱨᱟᱢ ᱢᱟᱹᱡᱷᱤ ᱜᱚᱢᱠᱮ ᱛᱟᱹᱠᱤᱱ, ᱟᱨ ᱱᱩᱠᱤᱱ ᱫᱚ ᱱᱟᱦᱟᱜ ᱥᱮᱱᱴᱨᱟᱞ ᱠᱚᱢᱤᱴᱤ ᱨᱮᱱ ᱵᱤᱦᱟᱨ ᱯᱚᱱᱚᱛ ᱯᱟᱦᱴᱟ ᱠᱤᱱ ᱧᱮᱞᱮᱫᱼᱟ ᱠᱤᱱ᱾ ᱟᱨ ᱚᱱᱟ ᱛᱟᱭᱚᱢ ᱫᱚ ᱦᱟᱸᱜ ᱢᱮᱱᱟᱜ ᱠᱤᱱᱟ ᱱᱚᱣᱟ ᱢᱟᱬᱛᱮ ᱥᱩᱛᱨᱮᱛ ᱨᱟᱢᱦᱚᱨᱤ ᱜᱚᱢᱠᱮ ᱛᱟᱹᱠᱤᱱ, ᱟᱨ ᱩᱱᱠᱤᱱ ᱫᱚ ᱱᱟᱦᱟᱜ ᱱᱚᱣᱟ ᱢᱟᱬᱛᱮ ᱥᱩᱛᱨᱮᱛ ᱥᱳᱥᱟᱭᱴᱤ ᱨᱮᱱ ᱢᱮᱱᱟᱜ ᱠᱤᱱᱟ᱾ ᱟᱨ ᱱᱤᱛᱚᱜ ᱫᱚ ᱱᱟᱦᱟᱜ ᱟᱹᱠᱤᱱ ᱫᱚ ᱯᱳᱥᱴᱤᱝ ᱢᱮᱱᱟᱜ ᱠᱤᱱᱟ ᱥᱴᱮᱴ ᱵᱮᱝᱠ ᱚᱯᱷ ᱤᱱᱰᱤᱭᱟ, ᱜᱳᱦᱟᱴᱤ ᱨᱮ ᱢᱮᱱᱟᱜ ᱠᱤᱱᱟ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱵᱟᱹᱵᱩ ᱨᱟᱠᱷᱟᱞ ᱪᱚᱱᱫᱨᱚ ᱦᱮᱢᱵᱨᱚᱢ, ᱱᱩᱠᱤᱱ ᱱᱟᱦᱟᱜ ᱤᱭᱩᱱᱤᱭᱚᱱ ᱵᱮᱝᱠ ᱚᱯᱷ ᱤᱱᱰᱤᱭᱟ, ᱱᱤᱛᱚᱜ ᱫᱚ ᱨᱟᱺᱪᱤ ᱨᱮ ᱢᱮᱱᱟᱜ ᱠᱤᱱᱟ᱾ ᱚᱱᱟ ᱛᱟᱭᱚᱢ ᱨᱮ ᱱᱚᱣᱟ ᱥᱳᱥᱟᱭᱴᱤ ᱨᱮᱱ ᱡᱚᱛᱚ ᱠᱷᱚᱱ ᱥᱤᱱᱤᱭᱚᱨ ᱢᱮᱱᱞᱤᱧ 1 ᱱᱚᱢᱵᱚᱨ ᱱᱟᱦᱟᱜ, ᱩᱱᱠᱤᱱ ᱫᱚ ᱵᱷᱩᱣᱟᱹ ᱦᱟᱸᱥᱫᱟ ᱛᱟᱹᱠᱤᱱ, ᱱᱩᱠᱤᱱ ᱦᱚᱸ ᱨᱤᱡᱤᱱᱟᱞ ᱥᱮᱠᱨᱮᱴᱟᱨᱤ ᱞᱮᱠᱟ ᱢᱮᱱᱟᱜ ᱠᱤᱱᱟ ᱱᱟᱦᱟᱜ ᱱᱚᱣᱟ ᱡᱟᱢᱥᱮᱫᱽᱯᱩᱨ ᱠᱷᱚᱱ᱾ ᱚᱱᱟ ᱛᱟᱭᱚᱢ ᱛᱮ ᱢᱮᱱᱟᱜ ᱠᱤᱱᱟ ᱵᱷᱩᱜᱽᱞᱩ ᱢᱩᱨᱢᱩ ᱜᱚᱢᱠᱮ ᱛᱟᱹᱠᱤᱱ, ᱱᱩᱠᱤᱱ ᱦᱚᱸ ᱥᱴᱮᱴ ᱵᱮᱝᱠ ᱚᱯᱷ ᱤᱱᱰᱤᱭᱟ ᱨᱮᱠᱤᱱ ᱠᱟᱹᱢᱤᱭᱟ᱾ ᱟᱨ ᱚᱱᱟ ᱛᱟᱭᱚᱢ ᱛᱮ ᱥᱚᱧᱡᱚᱭ ᱦᱟᱸᱥᱫᱟᱜ ᱛᱟᱹᱠᱤᱱ, ᱟᱨ ᱱᱩᱠᱤᱱ ᱤᱱᱰᱤᱭᱟᱱ ᱳᱵᱷᱟᱨᱥᱤᱡᱽ ᱵᱮᱝᱠ᱾ ᱚᱱᱟ ᱛᱟᱭᱚᱢ ᱛᱮ ᱱᱟᱦᱟᱜ ᱱᱤᱛᱚᱜ ᱢᱮᱱᱟᱜ ᱠᱤᱱᱟ ᱥᱤᱵᱪᱚᱨᱚᱱ ᱥᱚᱨᱮᱱ ᱛᱟᱹᱠᱤᱱ, ᱱᱤᱛᱚᱜ ᱫᱚ ᱩᱱᱠᱤᱱ ᱨᱟᱺᱪᱤ ᱨᱮ ᱠᱤᱱ ᱯᱳᱥᱴᱤᱝ ᱟᱠᱟᱱᱟ᱾ ᱚᱱᱟ ᱥᱟᱶᱛᱮ ᱢᱮᱱᱟᱜ ᱠᱤᱱᱟ ᱱᱟᱦᱟᱜ ᱱᱤᱛᱚᱜ ᱞᱚᱠᱷᱚᱱ ᱴᱩᱰᱩ ᱛᱟᱹᱠᱤᱱ, ᱥᱴᱮᱴ ᱵᱮᱝᱠ ᱡᱚᱜᱚᱱᱱᱟᱛᱷᱯᱩᱨ᱾ ᱟᱨ ᱚᱱᱟ ᱛᱟᱭᱚᱢ ᱨᱮ ᱱᱟᱦᱟᱜ ᱢᱮᱱᱟᱜ ᱠᱤᱱᱟ ᱨᱟᱭ ᱦᱮᱢᱵᱨᱚᱢ, ᱟᱨ ᱱᱩᱠᱤᱱ ᱫᱚ ᱵᱮᱝᱠ ᱚᱯᱷ ᱵᱚᱨᱚᱫᱟ᱾ ᱟᱨ ᱚᱱᱟ ᱛᱟᱭᱚᱢ ᱛᱮ ᱱᱟᱦᱟᱜ ᱢᱮᱱᱟᱜ ᱠᱤᱱᱟ ᱫᱤᱠᱩ ᱢᱩᱨᱢᱩ ᱛᱟᱹᱠᱤᱱ, ᱱᱩᱠᱤᱱ ᱫᱚ ᱵᱤᱦᱟᱨ ᱯᱚᱱᱚᱛ ᱨᱮᱱ ᱱᱟᱜ ᱥᱮᱠᱨᱮᱴᱟᱨᱤ ᱠᱟᱱᱟ ᱠᱤᱱ᱾ ᱚᱱᱟ ᱥᱟᱶᱛᱮ ᱱᱟᱦᱟᱜ ᱢᱮᱱᱟᱜ ᱠᱤᱱᱟ ᱥᱩᱥᱤᱞ ᱠᱩᱢᱟᱨ ᱢᱩᱨᱢᱩ ᱛᱟᱹᱠᱤᱱ, ᱱᱩᱠᱤᱱ ᱫᱚ ᱢᱟᱪᱮᱛ ᱱᱚᱣᱟ ᱠᱚ ᱡᱟᱢᱥᱮᱫᱽᱯᱩᱨ ᱥᱩᱨ ᱨᱮ, ᱟᱨ ᱰᱚᱢᱟᱱ ᱪᱚᱸᱫᱽᱨᱚ ᱴᱩᱰᱩ, ᱢᱟᱪᱮᱛ ᱱᱟᱦᱟᱜ᱾ ᱟᱨ ᱱᱚᱜᱼᱚ ᱱᱚᱝᱠᱟ ᱡᱟᱦᱟᱸ ᱡᱚᱛᱚ ᱦᱚᱲ ᱢᱮᱥᱟ ᱠᱟᱛᱮᱫ ᱱᱟᱦᱟᱜ ᱱᱤᱛᱚᱜ ᱛᱮᱦᱮᱧᱟᱜ ᱚᱜᱚᱥᱴ 15 ᱞᱮᱠᱟᱱ ᱫᱤᱱ ᱨᱮ ᱱᱟᱦᱟᱜ ᱟᱞᱮ ᱱᱚᱣᱟ ᱠᱟᱹᱢᱤ ᱦᱚᱨᱟ ᱞᱮ ᱮᱦᱚᱵᱮᱜᱼᱟ᱾ ᱟᱨ ᱟᱹᱰᱤ ᱡᱟᱦᱟᱸ ᱱᱟᱦᱟᱜ ᱟᱹᱛᱩ ᱟᱯᱱᱟᱨ ᱟᱞᱮᱭᱟᱜ ᱢᱮᱱᱟᱜᱼᱟ, ᱟᱨ ᱚᱱᱟ ᱟᱹᱛᱩ ᱠᱚ ᱦᱤᱨᱤ ᱞᱮ ᱪᱟᱞᱟᱜ ᱠᱟᱱᱟ᱾ ᱟᱨ ᱪᱮᱫ ᱞᱮᱠᱟ ᱡᱩᱲᱟᱹᱣ ᱢᱮᱱᱟᱜ ᱞᱮᱭᱟ, ᱚᱱᱠᱟ ᱢᱟ ᱢᱟᱲᱟᱝ ᱢᱟ ᱟᱞᱮ ᱚᱱᱞᱟᱭᱤᱱ ᱛᱮᱞᱮ ᱡᱩᱲᱟᱹᱣ ᱠᱟᱱ ᱛᱟᱦᱮᱸᱫ᱾ ᱟᱫᱚ ᱛᱮᱦᱮᱧ ᱠᱷᱚᱱᱟᱜ, ᱛᱮᱦᱮᱧ ᱫᱚ ᱵᱟᱝᱟ, ᱚᱱᱟ ᱢᱟᱲᱟᱝ ᱠᱷᱚᱱ ᱦᱚᱸ, ᱟᱫᱚ ᱛᱮᱦᱮᱧ ᱱᱚᱣᱟ ᱥᱩᱵᱷ ᱫᱤᱱ ᱨᱮ ᱟᱫᱚ ᱚᱱᱟ ᱟᱹᱛᱩ ᱦᱤᱨᱤ ᱞᱮ ᱚᱰᱚᱠ ᱟᱠᱟᱱᱟ᱾ ᱱᱤᱛᱚᱜ ᱫᱚ ᱱᱟᱦᱟᱜ ᱚᱠᱟ ᱵᱚ ᱪᱟᱞᱟᱜᱼᱟ? ᱱᱤᱛᱚᱜ ᱫᱚ ᱞᱮ ᱪᱟᱞᱟᱜ ᱠᱟᱱᱟ ᱱᱟᱦᱟᱜ ᱢᱤᱰᱷᱤᱭᱟᱹ ᱟᱹᱛᱩ, ᱟᱨ ᱡᱟᱦᱟᱸ ᱨᱮ ᱱᱟᱦᱟᱜ ᱱᱤᱛᱚᱜ ᱢᱤᱰᱷᱤᱭᱟᱹ ᱟᱹᱛᱩ, ᱚᱱᱟ ᱛᱟᱭᱚᱢ ᱛᱮ ᱠᱷᱟᱹᱲᱫᱟᱹ ᱟᱹᱛᱩ, ᱚᱱᱟ ᱛᱟᱭᱚᱢ ᱛᱮ ᱱᱟᱦᱟᱜ ᱠᱮᱲᱚ ᱟᱹᱛᱩ, ᱟᱨ ᱚᱱᱟ ᱛᱟᱭᱚᱢ ᱛᱮ ᱱᱟᱦᱟᱜ ᱛᱟᱞᱥᱟ ᱟᱹᱛᱩ᱾ ᱛᱮᱦᱮᱧᱟᱜ ᱠᱟᱹᱢᱤ ᱦᱚᱨᱟ ᱫᱚ ᱱᱟᱦᱟᱜ ᱛᱮᱦᱮᱧᱟᱜ ᱱᱚᱝᱠᱟ ᱫᱚᱦᱚ ᱟᱠᱟᱱᱟ᱾ ᱟᱨ ᱫᱮᱞᱟ ᱛᱚᱵᱮ ᱮᱱᱠᱷᱟᱱ ᱫᱚ ᱱᱚᱣᱟ ᱠᱟᱹᱢᱤ ᱱᱚᱰᱮ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ All India Banker Welfare Association ᱨᱮᱱ ᱜᱟᱹᱠᱷᱩᱲ ᱜᱚᱢᱠᱮ ᱠᱚ ᱟᱨ ᱥᱟᱶᱛᱮ ᱱᱚᱣᱟ ᱯᱟᱹᱴᱷᱩᱣᱟᱹ ᱜᱤᱫᱽᱨᱟᱹ ᱠᱚᱨᱮᱱ ᱟᱭᱳᱼᱵᱟᱵᱟ ᱠᱚ, ᱱᱮᱣᱛᱟ ᱯᱮᱲᱟ ᱠᱚ ᱟᱨ ᱱᱚᱣᱟ ᱟᱞᱮ ᱩᱢᱩᱞ ᱨᱤᱱᱤᱡ ᱥᱚᱝᱨᱚᱠᱷᱚᱠ ᱰᱟᱠᱛᱟᱨ ᱨᱚᱲᱤᱭᱟ ᱥᱚᱨᱮᱱ ᱫᱟᱫᱩ, ᱡᱚᱛᱚ ᱠᱚᱜᱮ ᱟᱨ ᱢᱤᱫ ᱫᱷᱟᱣ ᱟᱹᱞᱤᱧ ᱥᱮᱫ ᱠᱷᱚᱱᱟᱜ ᱡᱚᱦᱟᱨ᱾ ᱟᱫᱚ ᱱᱚᱣᱟ ᱩᱭᱦᱟᱹᱨ ᱧᱟᱢ ᱠᱮᱜᱼᱟ ᱞᱮ ᱢᱟᱪᱮᱛ ᱦᱤᱥᱟᱹᱵ ᱛᱮ ᱱᱚᱰᱮ ᱥᱤᱫᱩ ᱠᱟᱹᱱᱦᱩ Memorial High School Education Centre ᱥᱮᱫ ᱠᱷᱚᱱᱟᱜ ᱠᱤ ᱜᱟᱨᱡᱮᱱ ᱠᱚ ᱦᱟᱸᱜ ᱱᱚᱰᱮ ᱜᱤᱫᱽᱨᱟᱹ ᱠᱚᱢᱟ ᱠᱚ ᱵᱷᱮᱡᱟᱭᱮᱫ ᱠᱚᱜᱮᱭᱟ, ᱡᱟᱹᱥᱛᱤ ᱠᱟᱛᱮᱫ ᱠᱟᱱᱦᱮᱲ ᱨᱮᱱᱟᱜ ᱞᱟᱹᱜᱤᱫ ᱫᱚᱞᱤᱧ ᱟᱨᱫᱟᱥ ᱠᱚᱣᱟ ᱱᱩᱠᱩ ᱟᱵᱚᱨᱮᱱ ᱜᱟᱹᱠᱷᱩᱲ ᱜᱚᱢᱠᱮ ᱵᱮᱝᱠᱟᱨ ᱠᱚ ᱠᱤ ᱜᱤᱫᱽᱨᱟᱹ ᱢᱟᱠᱚ ᱵᱷᱮᱡᱟᱭᱮᱫ ᱠᱚᱣᱟ ᱟᱨ ᱟᱯᱮᱭᱟᱜ ᱫᱤᱥ ᱦᱩᱫᱤᱥ ᱛᱮᱜᱮ ᱱᱚᱰᱮ ᱪᱟᱞᱟᱣ ᱨᱮᱱᱟᱜ ᱞᱮ ᱨᱤᱠᱟᱹᱭᱮᱫᱼᱟ᱾ ᱟᱯᱮ ᱱᱚᱣᱟ ᱪᱟᱞᱟᱣ ᱨᱮ ᱚᱠᱟ ᱞᱮᱠᱟ ᱦᱟᱸᱜ ᱜᱚᱲᱚ ᱠᱚᱵᱚ ᱮᱢᱟ, ᱤᱱᱟᱹ ᱞᱮ ᱟᱸᱥᱚᱜ ᱠᱟᱱᱟ᱾ ᱟᱨ ᱥᱟᱶᱛᱮ ᱟᱯᱮ ᱡᱩᱫᱤ ᱯᱮ ᱩᱭᱦᱟᱹᱨ ᱟᱠᱟᱫ ᱦᱟᱸᱜ ᱱᱟᱯᱟᱭ ᱛᱮ ᱪᱟᱞᱟᱣ ᱨᱮᱱᱟᱜ, ᱚᱱᱟ ᱪᱟᱞᱟᱣ ᱦᱚᱪᱚ ᱨᱮ ᱟᱞᱮ ᱴᱷᱮᱱ ᱟᱯᱮ ᱪᱮᱫ ᱯᱟᱹᱛᱭᱟᱹᱣ ᱯᱮ ᱫᱚᱦᱚᱭᱮᱫᱼᱟ ᱥᱮ ᱟᱞᱮ ᱚᱠᱟ ᱞᱮᱠᱟ ᱞᱮ ᱪᱟᱞᱟᱣᱟ, ᱡᱟᱦᱟᱸᱛᱮ ᱟᱵᱚ ᱚᱱᱟ ᱠᱩᱠᱢᱩ ᱡᱚᱛᱚ ᱦᱚᱲ ᱛᱮᱵᱚ ᱥᱟᱹᱨᱤ ᱫᱟᱲᱮᱭᱟᱜ ᱢᱟ᱾ ᱟᱫᱚ ᱱᱚᱣᱟ ᱠᱟᱛᱷᱟ ᱫᱚ ᱦᱩᱱᱟᱹᱝ ᱜᱟᱨᱡᱮᱱ ᱥᱮᱫ ᱠᱷᱚᱱᱟᱜ ᱦᱩᱭᱩᱜ ᱞᱟᱹᱠᱛᱤ ᱠᱟᱱᱟ᱾ ᱜᱟᱨᱡᱮᱱ ᱠᱚ ᱦᱟᱸᱜ ᱯᱟᱞᱮ ᱞᱤᱧ ᱩᱭᱦᱟᱹᱨᱟ ᱵᱟᱠᱚ ᱢᱮᱱ ᱥᱮᱴᱮᱨᱟ, ᱡᱟᱦᱟᱸ ᱠᱷᱟᱹᱛᱤᱨ ᱛᱮ ᱟᱹᱞᱤᱧ ᱱᱚᱣᱟ ᱞᱤᱧ ᱢᱮᱱᱮᱫᱼᱟ᱾ ᱟᱫᱚ ᱚᱱᱟᱜᱮ ᱟᱵᱚ ᱱᱚᱰᱮ ᱠᱟᱹᱴᱤᱡ ᱩᱪᱷᱟᱹᱱ ᱠᱟᱜᱼᱟ ᱵᱚᱱ᱾ ᱱᱤᱭᱟᱹ ᱜᱮ ᱢᱮᱱ ᱠᱟᱛᱮ ᱟᱹᱞᱤᱧ ᱫᱚᱞᱤᱧ ᱢᱩᱪᱟᱹᱫᱮᱜᱼᱟ᱾ ᱢᱟᱱᱚᱛᱟᱱ ᱟᱵᱚᱨᱮᱱ ᱜᱟᱨᱡᱮᱱ, ᱫᱟᱫᱟ ᱛᱤᱠᱤᱱ, ᱢᱟᱹᱡᱷᱤ ᱵᱟᱵᱟ ᱠᱚ, ᱟᱨ ᱱᱚᱣᱟ ᱥᱳᱥᱟᱭᱴᱤ ᱥᱟᱞᱟᱜ ᱛᱮ ᱡᱩᱲᱟᱹᱣ ᱟᱠᱟᱱ ᱡᱚᱛᱚ ᱠᱚᱢᱤᱴᱤ ᱢᱮᱢᱵᱟᱨᱥ ᱠᱚ, ᱟᱭᱳ ᱵᱟᱵᱟ ᱠᱚ, ᱟᱨ ᱜᱤᱫᱽᱨᱟᱹ ᱠᱚ, ᱟᱨ ᱟᱞᱮ ᱵᱮᱝᱠᱟᱨ ᱥᱳᱥᱟᱭᱴᱤ ᱯᱟᱦᱴᱟ ᱠᱷᱚᱱ ᱦᱮᱡ ᱟᱠᱟᱱ ᱡᱟᱦᱟᱸ ᱛᱤᱱᱟᱹᱜ ᱜᱮ ᱱᱟᱦᱟᱜ ᱚᱫᱷᱤᱠᱟᱨᱤ ᱠᱚ ᱟᱨ ᱢᱮᱢᱵᱟᱨᱥ ᱠᱚ, ᱟᱨ ᱛᱮᱦᱮᱧ ᱱᱚᱣᱟ ᱯᱷᱩᱨᱜᱟᱹᱞ ᱢᱟᱦᱟ, ᱥᱩᱵᱷ ᱢᱟᱦᱟ, ᱟᱨ ᱱᱚᱣᱟ ᱨᱮᱱᱟᱝ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ ᱟᱨ ᱯᱷᱩᱨᱜᱟᱹᱞ ᱢᱟᱦᱟ ᱨᱮᱱᱟᱝ ᱵᱤᱥᱮᱥ ᱥᱩᱵᱷᱠᱟᱢᱱᱟ᱾ ᱟᱨ ᱥᱟᱹᱨᱤᱜᱮ ᱠᱚ ᱢᱮᱱᱟ ᱡᱮ ᱯᱷᱩᱨᱜᱟᱹᱞ ᱫᱚ ᱟᱹᱰᱤ ᱢᱟᱨᱟᱝ ᱢᱤᱱᱤᱝ ᱮ ᱟᱹᱜᱩᱭᱟ᱾ ᱟᱨ ᱠᱟᱹᱡ ᱪᱩᱞᱩᱝ ᱱᱟᱦᱟᱜ ᱚᱱᱟ ᱨᱮᱱᱟᱜ ᱜᱟᱦᱨᱟᱭ ᱨᱮᱵᱚᱱ ᱥᱮᱱᱚᱜ ᱢᱟ᱾ ᱚᱱᱟ ᱫᱚ ᱟᱵᱚᱣᱟᱜ ᱟᱹᱰᱤ ᱞᱮᱠᱟᱱ ᱫᱟᱥᱚᱛᱟ ᱡᱟᱦᱟᱸ ᱠᱚ ᱢᱮᱛᱟᱜᱟᱜᱼᱟ, ᱟᱵᱚ ᱟᱹᱰᱤ ᱞᱮᱠᱟᱱᱟᱜ ᱡᱟᱦᱟᱸ ᱛᱮᱵᱚᱱ ᱜᱷᱮᱨᱟᱣ ᱠᱚᱜᱼᱟ ᱵᱚᱱ, ᱚᱱᱟ ᱨᱮᱫᱚ ᱵᱟᱹᱲᱤᱡ ᱡᱤᱱᱤᱥ ᱦᱚᱸ ᱛᱟᱦᱮᱱᱟ ᱟᱨ ᱵᱮᱥ ᱡᱤᱱᱤᱥ ᱦᱚᱸ, ᱡᱟᱦᱟᱸ ᱡᱮ ᱰᱷᱮᱨ ᱵᱟᱹᱲᱛᱤ ᱛᱮ ᱛᱟᱦᱮᱱᱟ, ᱚᱱᱟ ᱦᱚᱸ ᱵᱟᱹᱲᱤᱡ ᱥᱮᱫ ᱥᱮᱱᱚᱜᱼᱟ᱾ ᱚᱱᱟ ᱠᱚᱨᱮ ᱠᱷᱚᱱ ᱦᱚᱸ ᱟᱡᱟᱫᱚᱜ ᱨᱮᱱᱟᱜ ᱫᱤᱱ᱾ ᱟᱵᱚᱣᱟᱜ ᱩᱭᱦᱟᱹᱨ ᱦᱚᱸ ᱚᱱᱠᱟ ᱜᱮ ᱛᱟᱦᱮᱱ ᱨᱮᱱᱟᱜ ᱫᱚᱨᱠᱟᱨ᱾ ᱚᱠᱟ ᱨᱮᱦᱚᱸ ᱢᱤᱫ ᱴᱷᱮᱱ ᱫᱚ ᱟᱞᱚ ᱡᱷᱟᱹᱞᱤ ᱠᱟᱛᱮ ᱛᱟᱵᱚᱱ ᱛᱟᱦᱮᱱ ᱢᱟ᱾ ᱡᱟᱦᱟᱸ ᱞᱮᱠᱟ ᱱᱟᱦᱟᱜ ᱢᱤᱫᱴᱤᱡ ᱩᱫᱟᱦᱚᱨᱚᱱ ᱞᱤᱧ ᱮᱢᱟ, ᱱᱤᱛᱚᱝᱟᱜ ᱛᱟᱵᱚᱱ ᱫᱩᱱᱤᱭᱟᱹ ᱥᱳᱥᱟᱞ ᱢᱤᱰᱤᱭᱟ ᱨᱮᱱᱟᱜ ᱠᱟᱱᱟ᱾ ᱥᱳᱥᱟᱞ ᱢᱤᱰᱤᱭᱟ ᱫᱚ ᱱᱟᱦᱟᱜ ᱡᱟᱦᱟᱱᱟᱜ ᱤᱱᱴᱟᱨᱱᱮᱴ ᱨᱮᱱᱟᱜ ᱫᱩᱱᱤᱭᱟᱹ ᱠᱟᱱᱟ, ᱵᱷᱟᱨᱪᱩᱣᱟᱞ ᱫᱩᱱᱤᱭᱟᱹ ᱠᱟᱱᱟ, ᱚᱱᱟ ᱦᱚᱸ ᱢᱤᱫᱴᱤᱡ ᱫᱩᱱᱤᱭᱟᱹ ᱠᱟᱱᱟ᱾ ᱤᱠᱷᱟᱹᱡ ᱱᱚᱝᱠᱟ ᱧᱮᱞ ᱧᱟᱢᱚᱜ ᱠᱟᱱᱟ ᱡᱮ ᱛᱮᱦᱮᱧ ᱥᱳᱥᱟᱞ ᱢᱤᱰᱤᱭᱟ ᱛᱮᱜᱮ ᱱᱟᱦᱟᱜ ᱵᱚᱱ ᱟᱱᱥᱳᱥᱟᱞ ᱤᱫᱤᱭᱮᱱᱟ᱾ ᱡᱟᱦᱟᱸᱭ ᱜᱮ ᱱᱟᱦᱟᱜ ᱵᱚᱱ ᱧᱮᱞᱮ ᱢᱟ, ᱩᱱᱤ ᱚᱠᱟ ᱠᱚᱬ ᱨᱮ ᱪᱚᱝ ᱮ ᱫᱩᱲᱩᱵ ᱟᱠᱟᱱᱟᱭ ᱟᱨ ᱩᱱᱤ ᱱᱟᱦᱟᱜ ᱮ ᱪᱷᱩᱴᱟᱹᱣ ᱟᱠᱟᱱᱟ, ᱤᱭᱩᱴᱤᱭᱩᱵᱽ ᱮ ᱧᱮᱞᱮᱜᱼᱟ ᱥᱮ ᱪᱮᱫ ᱱᱟᱦᱟᱜ ᱮ ᱧᱮᱞᱮᱜᱼᱟ, ᱚᱱᱟ ᱨᱮᱱᱟᱜ ᱫᱚ ᱠᱳᱭ ᱦᱤᱥᱟᱹᱵ ᱠᱤᱛᱟᱹᱵ ᱵᱟᱹᱱᱩᱜᱼᱟ ᱟᱨ ᱚᱱᱟ ᱨᱮᱱᱟᱜ ᱠᱳᱭ ᱞᱤᱢᱤᱴᱮᱥᱚᱱ ᱦᱚᱸ ᱵᱟᱹᱱᱩᱜᱼᱟ᱾ ᱪᱤᱠᱟᱹᱛᱮ ᱚᱱᱟ ᱚᱱᱠᱟᱱ ᱫᱩᱱᱤᱭᱟᱹ ᱠᱟᱱᱟ ᱡᱟᱦᱟᱸ ᱴᱷᱮᱱ ᱡᱮ ᱱᱟ ᱛᱚ ᱚᱸᱰᱮ ᱠᱟᱯᱟᱴ ᱢᱮᱱᱟᱜᱼᱟ, ᱱᱟ ᱡᱷᱚᱨᱠᱟ ᱢᱮᱱᱟᱜᱼᱟ, ᱱᱟ ᱪᱮᱫ ᱢᱮᱱᱟᱜᱼᱟ, ᱤᱠᱷᱟᱹᱡ ᱜᱚᱴᱟ ᱜᱮᱵᱤᱱ ᱵᱚᱞᱚ ᱫᱟᱲᱮᱭᱟᱜᱼᱟ᱾ ᱱᱚᱣᱟ ᱫᱚ ᱟᱹᱰᱤ ᱢᱟᱨᱟᱝ ᱫᱩᱱᱤᱭᱟᱹ᱾ ᱚᱱᱟᱨᱮ ᱤᱱᱯᱷᱚᱨᱢᱮᱥᱚᱱ ᱢᱮᱱᱟᱜᱼᱟ, ᱢᱤᱥ ᱤᱱᱯᱷᱚᱨᱢᱮᱥᱚᱱ ᱢᱮᱱᱟᱜᱼᱟ, ᱵᱮᱥᱟᱜ ᱢᱮᱱᱟᱜᱼᱟ ᱟᱨ ᱥᱟᱶᱛᱮ ᱵᱟᱹᱲᱤᱡᱟᱜ ᱦᱚᱸ ᱢᱮᱱᱟᱜᱼᱟ᱾ ᱛᱮᱦᱮᱧ ᱨᱮᱱ ᱭᱩᱣᱟ ᱯᱤᱲᱦᱤ ᱥᱮ ᱵᱟᱝᱠᱷᱟᱱ ᱟᱵᱚᱨᱮᱱ ᱜᱤᱫᱽᱨᱟᱹ ᱠᱚ ᱡᱟᱦᱟᱸ ᱛᱤᱱᱟᱹᱜ ᱜᱮ ᱢᱮᱱᱟᱜ ᱠᱚ, ᱯᱨᱟᱭᱟ ᱱᱚᱣᱟ ᱨᱮᱱᱟᱜ ᱠᱚ ᱠᱟᱹᱡ ᱚᱱᱠᱟ ᱧᱮᱞᱚᱜ ᱠᱟᱱᱟ ᱡᱮ ᱠᱟᱹᱡ ᱠᱚ ᱚᱱᱛᱮ ᱰᱷᱮᱨ ᱛᱟᱠᱚ ᱡᱷᱩᱠᱟᱣ ᱢᱮᱱᱟᱜᱼᱟ᱾ ᱚᱱᱟᱜᱮ ᱦᱩᱱᱟᱹᱝ ᱡᱩᱫᱤ ᱵᱚᱱ ᱢᱮᱱᱟ ᱯᱟᱲᱦᱟᱣ ᱥᱮᱫ ᱦᱩᱱᱟᱹᱝ ᱦᱩᱭ ᱠᱚᱜ, ᱚᱱᱟ ᱡᱷᱩᱠᱟᱣ ᱜᱮ ᱡᱟᱦᱟᱱᱟᱜ ᱵᱚᱱ ᱢᱮᱛᱟᱜᱟᱜ ᱠᱟᱱᱟ ᱤᱱᱯᱷᱚᱨᱢᱮᱥᱚᱱ ᱯᱟᱦᱴᱟ, ᱮᱱᱠᱷᱟᱱ ᱫᱚ ᱦᱩᱱᱟᱹᱝ ᱟᱹᱰᱤ ᱱᱟᱯᱟᱭ ᱠᱚᱜᱼᱟ᱾ ᱡᱟᱦᱳᱠ, ᱚᱱᱟ ᱫᱚ ᱟᱵᱚᱣᱟᱜ ᱠᱚᱨᱛᱚᱵᱽᱵᱚ ᱠᱟᱱᱟ, ᱟᱵᱚᱨᱮᱱ ᱜᱤᱫᱽᱨᱟᱹ ᱠᱟᱱᱟ ᱠᱚ, ᱛᱚ ᱟᱵᱚ ᱧᱮᱞ ᱨᱮᱱᱟᱝ ᱫᱚᱨᱠᱟᱨ ᱠᱟᱱᱟ ᱡᱮ ᱜᱤᱫᱽᱨᱟᱹ ᱪᱮᱫ ᱮ ᱪᱤᱠᱟᱹᱭᱮᱫᱟ, ᱪᱮᱫ ᱮ ᱧᱮᱞᱮᱫᱼᱟ, ᱚᱠᱟ ᱥᱟᱭᱤᱰ ᱮ ᱥᱮᱱᱚᱜ ᱠᱟᱱᱟ, ᱚᱠᱟ ᱥᱟᱭᱤᱰ ᱫᱚ ᱵᱟᱭ ᱥᱮᱱᱚᱜ ᱠᱟᱱᱟ᱾ ᱜᱤᱫᱽᱨᱟᱹ ᱫᱚ ᱱᱟᱦᱟᱜ ᱚᱱᱠᱟᱱ ᱚᱵᱚᱥᱛᱷᱟ ᱨᱮ ᱢᱮᱱᱟᱜ ᱠᱚᱣᱟ ᱡᱟᱦᱟᱸ ᱴᱷᱮᱱ ᱡᱮ ᱩᱱᱠᱩ ᱫᱚ ᱜᱚᱴᱟ ᱜᱮᱠᱚ ᱫᱟᱬᱟᱱᱟ᱾ ᱨᱳᱰ ᱨᱮᱦᱚᱸ ᱠᱚ ᱫᱟᱬᱟᱱᱟ, ᱧᱮᱞ ᱠᱚᱣᱟ ᱵᱚᱱ ᱡᱮ ᱜᱟᱹᱰᱤ ᱥᱟᱵ ᱠᱟᱛᱮ ᱩᱱᱤ ᱫᱚ ᱵᱷᱩᱨᱩᱨ ᱵᱷᱩᱨᱩᱨᱮ ᱞᱟᱜᱟᱭ ᱟᱹᱪᱩᱨᱟ᱾ ᱚᱱᱟ ᱮᱡᱽ ᱜᱮ ᱚᱱᱠᱟᱱᱟ᱾ ᱚᱱᱟ ᱡᱟᱦᱟᱸ ᱫᱚᱨ ᱠᱟᱱᱟ ᱡᱤᱱᱫᱮᱜᱤ ᱨᱮᱱᱟᱜ, ᱚᱱᱟ ᱫᱚᱨ ᱠᱟᱱᱟ, ᱚᱱᱟ ᱫᱚ ᱚᱱᱠᱟᱱ ᱫᱚᱨ ᱠᱟᱱᱟ᱾ ᱚᱸᱰᱮ ᱫᱚ ᱩᱱᱤ ᱫᱚ ᱟᱠᱚᱴ ᱫᱚ ᱵᱮᱥ ᱫᱚ ᱵᱟᱭ ᱵᱩᱡᱷᱟᱹᱣᱟ, ᱥᱮ ᱢᱟᱱᱟ, ᱚᱱᱟ ᱫᱚ ᱱᱟᱦᱟᱜ ᱵᱮᱥ ᱫᱚ ᱵᱟᱭ ᱵᱩᱡᱷᱟᱹᱣᱟ᱾ ᱤᱠᱷᱟᱹᱡ ᱚᱱᱟ ᱡᱟᱦᱟᱸ ᱵᱚᱱ ᱢᱮᱱᱟ ᱵᱟᱱ ᱜᱟᱰᱟ, ᱚᱱᱟ ᱚᱱᱠᱟ ᱞᱮᱠᱟ ᱡᱩᱫᱤ ᱵᱚᱱ ᱟᱹᱪᱩᱨ ᱫᱟᱲᱮᱭᱟᱜᱼᱟ, ᱚᱱᱟ ᱚᱱᱠᱟ ᱞᱮᱠᱟᱱ ᱨᱟᱹᱥᱠᱟᱹ ᱥᱮᱫ ᱵᱚᱱ ᱟᱹᱭᱩᱨ ᱫᱟᱲᱮᱭᱟᱜᱼᱟ, ᱮᱱᱠᱷᱟᱱ ᱚᱱᱟ ᱮᱱᱟᱨᱡᱤ ᱜᱮ, ᱚᱱᱟ ᱡᱟᱦᱟᱸ ᱪᱷᱩᱴᱟᱹᱣ ᱢᱮᱱᱟᱜᱼᱟ, ᱚᱱᱟ ᱡᱟᱦᱟᱸ ᱚᱱᱟᱨᱮ ᱞᱟᱜᱟᱱ ᱛᱟᱭ ᱢᱮᱱᱟᱜᱼᱟ, ᱚᱱᱟᱨᱮ ᱫᱷᱮᱭᱟᱱ ᱛᱟᱭ ᱢᱮᱱᱟᱜᱼᱟ, ᱚᱱᱟ ᱢᱤᱫ ᱵᱮᱥ ᱦᱚᱨ ᱥᱮᱫ ᱟᱵᱚ ᱵᱚᱱ ᱤᱫᱤ ᱫᱟᱲᱮᱭᱟᱜᱼᱟ᱾ ᱟᱨ ᱚᱱᱟᱜᱮ ᱟᱵᱚᱣᱟᱜ ᱵᱮᱥ ᱥᱮᱫ ᱫᱚ ᱥᱮᱱᱚᱜᱼᱟ᱾ ᱡᱩᱫᱤ ᱟᱵᱚ ᱵᱟᱵᱚᱱ ᱫᱟᱲᱮᱭᱟᱫᱟ, ᱮᱱᱠᱷᱟᱱ ᱫᱚ ᱱᱟᱦᱟᱜ ᱩᱱᱤ ᱜᱤᱫᱽᱨᱟᱹ ᱜᱮ ᱱᱟᱦᱟᱜ ᱦᱟᱸᱰᱮ ᱱᱟᱰᱮ ᱜᱟᱛᱮ ᱠᱟᱛᱮ, ᱜᱟᱯᱟᱛᱮ ᱠᱟᱛᱮ, ᱥᱮ ᱦᱟᱹᱱᱤᱭᱟᱜ ᱥᱚᱝᱜᱚᱛᱤ ᱥᱮ ᱱᱟᱹᱭᱟᱜ ᱥᱚᱝᱜᱚᱛᱤ ᱨᱮ ᱥᱮᱱ ᱠᱟᱛᱮ ᱩᱱᱤ ᱫᱚᱭ ᱠᱷᱟᱨᱟᱯᱚᱜ ᱠᱟᱱᱟ᱾ ᱟᱹᱰᱤ ᱱᱟᱯᱟᱭ ᱠᱟᱛᱷᱟ, ᱱᱚᱣᱟ ᱢᱤᱫᱴᱤᱡ ᱠᱩᱠᱞᱤ ᱦᱮᱡ ᱮᱱᱟ ᱡᱮ ᱱᱚᱣᱟ ᱥᱮᱱᱴᱟᱨ ᱠᱚᱫᱚ ᱪᱮᱫ ᱞᱟᱹᱜᱤᱫ ᱟᱨ ᱪᱮᱫ ᱞᱮᱠᱟ᱾ ᱟᱨ ᱡᱟᱦᱟᱸ ᱞᱮᱠᱟ ᱠᱚ ᱢᱮᱱᱟ, ᱟᱹᱞᱤᱧᱤᱡ ᱜᱤᱫᱽᱨᱟᱹ ᱱᱟᱦᱟᱜ ᱡᱩᱫᱤ ᱵᱟᱭ ᱵᱮᱥᱟ, ᱦᱮᱸ ᱥᱮ, ᱟᱹᱞᱤᱧ ᱥᱩᱨ ᱨᱮ ᱱᱟᱦᱟᱜ ᱡᱟᱦᱟᱸᱭ ᱜᱮ ᱜᱤᱫᱽᱨᱟᱹ ᱟᱹᱰᱤ ᱵᱮᱥᱟᱭ, ᱩᱱᱤ ᱫᱚ ᱜᱟᱛᱮ ᱫᱚ ᱱᱟᱦᱟᱜ ᱟᱹᱞᱤᱧ ᱜᱤᱫᱽᱨᱟᱹ ᱥᱟᱞᱟᱜ ᱮ ᱜᱟᱛᱮᱜᱼᱟ᱾ ᱵᱮᱥ ᱜᱤᱫᱽᱨᱟᱹ, ᱤᱠᱷᱟᱹᱡ ᱟᱹᱞᱤᱧᱤᱡ ᱫᱚ ᱱᱟᱦᱟᱜ ᱠᱟᱹᱡ ᱮ ᱵᱚᱫᱢᱟᱥ ᱧᱚᱜ ᱜᱮᱭᱟ, ᱦᱮᱸ ᱥᱮ, ᱦᱟᱱᱛᱮ ᱱᱟᱛᱮ ᱱᱟᱦᱟᱜ ᱫᱟᱹᱲ ᱟᱹᱪᱩᱨᱚᱜᱼᱟᱭ᱾ ᱟᱨ ᱱᱩᱠᱤᱱ ᱠᱤᱱ ᱜᱟᱛᱮᱜ ᱟᱹᱠᱤᱱ᱾ ᱟᱹᱞᱤᱧᱟᱜ ᱩᱭᱦᱟᱹᱨ, ᱟᱹᱞᱤᱧᱤᱡ ᱜᱤᱫᱽᱨᱟᱹ ᱱᱟᱦᱟᱜ ᱵᱮᱥ ᱦᱚᱨ ᱥᱮᱫ ᱫᱚ ᱱᱟᱦᱟᱜ ᱥᱮᱱᱚᱜ ᱫᱚ ᱟᱹᱰᱤ ᱠᱚᱢ ᱢᱟᱢᱞᱟ ᱦᱩᱭᱩᱜᱼᱟ᱾ ᱤᱠᱷᱟᱹᱡ ᱦᱟᱹᱱᱤ ᱵᱮᱥᱤᱡ ᱜᱤᱫᱽᱨᱟᱹ ᱫᱚ ᱱᱟᱦᱟᱜ ᱱᱟᱛᱮ ᱱᱟᱦᱟᱜ ᱮ ᱚᱨ ᱟᱹᱜᱩᱭᱮᱭᱟ, ᱚᱱᱟ ᱢᱟᱢᱞᱟ ᱰᱷᱮᱨ ᱦᱩᱭᱩᱜᱼᱟ᱾ ᱛᱚ ᱱᱚᱣᱟ ᱜᱮ ᱱᱟᱦᱟᱜ ᱛᱟᱵᱚᱱ ᱱᱚᱰᱮ ᱥᱮᱱᱴᱟᱨ ᱨᱮᱱᱟᱝ ᱱᱚᱣᱟ ᱯᱨᱚᱛᱷᱚᱢ ᱤᱭᱟᱹ ᱫᱚ ᱱᱟᱦᱟᱜ ᱠᱟᱱᱟ᱾ ᱤᱧᱤᱡ ᱜᱤᱫᱽᱨᱟᱹ ᱵᱮᱥᱮ ᱛᱟᱦᱮᱱ ᱠᱷᱟᱱ ᱪᱮᱫ ᱦᱩᱭᱮᱱᱟ? ᱡᱩᱫᱤ ᱤᱧᱤᱡ ᱜᱤᱫᱽᱨᱟᱹ ᱚᱰᱚᱠ ᱠᱟᱛᱮ ᱵᱟᱦᱨᱮ ᱨᱮ ᱚᱱᱠᱟᱱ ᱜᱤᱫᱽᱨᱟᱹ ᱥᱟᱶ ᱮ ᱡᱚᱴᱟᱜ ᱠᱟᱱᱟ, ᱚᱱᱠᱟᱱ ᱜᱤᱫᱽᱨᱟᱹ ᱠᱚ ᱥᱟᱶ ᱱᱟᱦᱟᱜ ᱮ ᱫᱟᱬᱟᱱ ᱠᱟᱱᱟ, ᱡᱟᱦᱟᱸᱭᱟᱜ ᱡᱮ ᱢᱤᱫᱴᱤᱡ ᱩᱫᱮᱥᱥᱚ ᱵᱟᱹᱱᱩᱜ ᱟᱹᱱᱤᱡ, ᱢᱤᱫᱴᱤᱡ ᱛᱟᱭ ᱱᱟᱦᱟᱜ ᱛᱟᱲᱟᱢ ᱡᱟᱦᱟᱸ ᱥᱮᱫ ᱥᱮᱱᱚᱜ ᱠᱟᱛᱷᱟ, ᱚᱱᱛᱮᱱᱟᱜ ᱦᱚᱨ ᱥᱮᱫᱟᱜ ᱨᱟᱹᱥᱠᱟᱹ ᱛᱟᱭ ᱵᱟᱹᱱᱩᱜ ᱟᱹᱱᱤᱡ, ᱮᱱᱠᱷᱟᱱ ᱵᱟᱵᱚᱱ ᱮᱠᱥᱯᱮᱠᱴ ᱫᱟᱲᱮᱭᱟᱜᱼᱟ ᱡᱮ ᱟᱵᱚᱨᱮᱱ ᱡᱚᱛᱚ ᱜᱤᱫᱽᱨᱟᱹ ᱠᱚ ᱵᱮᱥᱚᱜ ᱢᱟ᱾ ᱚᱱᱟ ᱨᱮᱱᱟᱜ ᱫᱚ ᱱᱟᱦᱟᱜ ᱱᱚᱣᱟ ᱜᱮ ᱤᱭᱟᱹ ᱠᱟᱱᱟ ᱡᱮ ᱦᱩᱭ ᱫᱟᱲᱮᱭᱟᱜᱼᱟ ᱡᱚᱛᱚ ᱜᱤᱫᱽᱨᱟᱹ ᱠᱚ ᱜᱩᱨᱢᱟᱹᱣ ᱪᱟᱵᱟᱜᱼᱟ᱾ ᱟᱨ ᱯᱟᱞᱮᱫ ᱱᱚᱣᱟ ᱜᱮ ᱱᱟᱦᱟᱜ ᱛᱮᱦᱮᱧ ᱧᱮᱞ ᱧᱟᱢᱚᱜ ᱠᱟᱱᱟ᱾ ᱟᱵᱚ ᱟᱹᱰᱤᱜᱟᱱ ᱡᱟᱭᱜᱟ ᱨᱮ ᱱᱟᱦᱟᱜ ᱢᱟ ᱱᱟᱦᱟᱜ ᱵᱚᱱ ᱧᱮᱞ ᱢᱟᱵᱚᱱ ᱡᱮ ᱜᱤᱫᱽᱨᱟᱹ ᱚᱱᱠᱟᱱ ᱠᱚ ᱟᱹᱰᱤᱜᱟᱱ ᱵᱚᱱ ᱧᱟᱢ ᱠᱚᱣᱟ, ᱡᱟᱦᱟᱸᱭ ᱡᱮᱠᱚ ᱫᱟᱬᱟ ᱵᱟᱲᱟᱭᱟᱠᱚ ᱥᱮ ᱡᱟᱦᱟᱸ ᱠᱚᱨᱮ ᱱᱟᱦᱟᱜ ᱠᱚ ᱫᱩᱲᱩᱵ ᱟᱠᱟᱱᱟ ᱠᱚ ᱥᱮ ᱡᱟᱦᱟᱱᱟᱜ ᱜᱮ ᱱᱟᱦᱟᱜ ᱠᱚ ᱜᱚᱯᱥᱚᱯᱮᱜᱼᱟ ᱟᱨ ᱥᱚᱢᱚᱭ ᱠᱚ ᱯᱟᱨᱚᱢ᱾ ᱱᱚᱣᱟ ᱠᱚ ᱪᱮᱫ ᱞᱮᱠᱟ ᱛᱮᱵᱚᱱ ᱪᱮᱠᱟ? ᱱᱚᱣᱟ ᱫᱚ ᱟᱹᱞᱤᱧ ᱥᱩᱢᱩᱝ ᱛᱮᱫᱚ ᱵᱟᱭ ᱦᱩᱭᱩᱜᱼᱟ, ᱢᱤᱫ ᱦᱚᱲᱟᱜ ᱠᱟᱹᱢᱤ ᱦᱚᱸ ᱵᱟᱝ ᱠᱟᱱᱟ᱾ ᱟᱨ ᱱᱚᱣᱟ ᱫᱚ ᱢᱤᱫᱴᱤᱡ ᱡᱩᱫᱤ ᱟᱵᱚ ᱥᱮᱱᱴᱟᱨ ᱞᱮᱠᱟ ᱠᱟᱛᱮᱫ ᱟᱵᱚ ᱡᱩᱫᱤ ᱠᱚᱱᱥᱮᱱᱴᱨᱮᱴ ᱠᱟᱛᱮᱫ ᱟᱵᱚ ᱡᱚᱛᱚ ᱦᱚᱲ ᱛᱮ, ᱱᱚᱣᱟ ᱫᱚ ᱟᱹᱞᱤᱧ ᱥᱩᱢᱩᱝ ᱛᱮᱫᱚ ᱵᱟᱭ ᱜᱟᱱᱚᱜᱼᱟ ᱱᱚᱣᱟ ᱫᱚ, ᱥᱮ ᱟᱨ ᱢᱤᱫ ᱦᱚᱲ ᱡᱩᱫᱤ ᱪᱮᱥᱴᱟᱭᱟᱭ ᱩᱱᱤᱭᱟᱜ ᱪᱮᱥᱴᱟ ᱛᱮᱦᱚᱸ ᱵᱟᱭ ᱜᱟᱱᱚᱜᱼᱟ᱾ ᱱᱚᱣᱟ ᱡᱤᱱᱤᱥ ᱫᱚ ᱢᱤᱫ ᱦᱚᱲᱟᱜ ᱫᱚ ᱱᱚᱣᱟ ᱫᱚ ᱠᱟᱹᱢᱤ ᱫᱚ ᱵᱟᱝ ᱠᱟᱱᱟ᱾ ᱱᱚᱣᱟ ᱫᱚ ᱟᱵᱚᱨᱮᱱ ᱜᱤᱫᱽᱨᱟᱹ ᱠᱟᱱᱟ ᱠᱚ, ᱟᱵᱚ ᱛᱤᱸᱜᱩ ᱛᱮ ᱦᱩᱭ ᱟᱵᱚᱱᱟ᱾ ᱟᱵᱚᱣᱟᱜ ᱮᱨᱤᱭᱟ ᱠᱟᱱᱟ, ᱟᱵᱚ ᱢᱟᱲᱟᱝ ᱛᱮ ᱦᱮᱡ ᱦᱩᱭ ᱟᱵᱚᱱᱟ᱾ ᱟᱵᱚᱣᱟᱜ ᱥᱠᱩᱞ ᱠᱟᱱᱟ, ᱟᱵᱚ ᱪᱟᱞᱟᱣ ᱛᱮ ᱦᱩᱭ ᱟᱵᱚᱱᱟ᱾ ᱡᱩᱫᱤ ᱱᱚᱣᱟ ᱡᱤᱱᱤᱥ ᱟᱵᱚ ᱞᱮᱠᱟ ᱛᱮᱵᱚᱱ ᱤᱫᱤ ᱫᱟᱲᱮᱭᱟᱜᱼᱟ, ᱟᱵᱚ ᱞᱮᱠᱟ ᱢᱮᱱ ᱠᱟᱛᱮᱫ ᱵᱚᱱ ᱪᱟᱞᱟᱣ ᱫᱟᱲᱮᱭᱟᱜᱼᱟ, ᱟᱵᱚᱨᱮᱱ ᱜᱤᱫᱽᱨᱟᱹ ᱜᱮᱠᱚ ᱵᱮᱥᱚᱜᱼᱟ, ᱟᱵᱚᱣᱟᱜ ᱮᱨᱤᱭᱟ ᱜᱮ ᱛᱟᱵᱚᱱ ᱵᱮᱥ ᱞᱮᱠᱟᱛᱮ ᱢᱟᱲᱟᱝ ᱥᱮᱫ ᱦᱤᱡᱩᱜᱼᱟ, ᱟᱨ ᱟᱵᱚ ᱜᱮ ᱵᱮᱥ ᱨᱮᱵᱚᱱ ᱛᱟᱦᱮᱱᱟ ᱢᱤᱫ ᱫᱤᱱ ᱦᱤᱞᱳᱜ᱾ ᱱᱚᱣᱟ ᱨᱮᱱᱟᱜ ᱯᱷᱚᱞ ᱫᱚ ᱱᱟᱦᱟᱜ ᱟᱵᱚ ᱜᱮ, ᱱᱚᱣᱟ ᱨᱮᱱᱟᱜ ᱯᱷᱚᱞ ᱫᱚ ᱱᱟᱦᱟᱜ ᱚᱠᱚᱭ ᱵᱟᱦᱨᱮ ᱨᱤᱱᱤᱡ ᱫᱚ ᱱᱟᱦᱟᱜ ᱵᱟᱝ ᱜᱮ᱾ ᱵᱟᱦᱨᱮ ᱨᱤᱱᱤᱡ ᱫᱚ ᱪᱮᱫ ᱯᱷᱚᱞᱮ ᱧᱟᱢᱟ? ᱡᱚᱠᱷᱚᱱ ᱱᱟᱦᱟᱜ ᱟᱵᱚ ᱱᱚᱰᱮ ᱠᱷᱚᱱ ᱜᱤᱫᱽᱨᱟᱹ ᱠᱚ ᱱᱟᱦᱟᱜ ᱵᱮᱥ ᱠᱚ ᱚᱰᱚᱠᱚᱜᱼᱟ, ᱥᱮ ᱢᱤᱫᱴᱤᱡ ᱮᱨᱤᱭᱟ ᱡᱩᱫᱤ ᱵᱮᱥ ᱥᱮᱫ ᱥᱮᱱᱚᱜᱼᱟ, ᱟᱠᱚ ᱫᱚ ᱱᱟᱦᱟᱜ ᱧᱮᱞ ᱛᱮ ᱱᱟᱦᱟᱜ ᱚᱱᱟ ᱯᱷᱚᱞ ᱠᱚ ᱧᱮᱞ ᱧᱟᱢᱟ, ᱟᱨ ᱚᱱᱟ ᱛᱮ ᱱᱟᱦᱟᱜ ᱟᱠᱚ ᱠᱚ ᱯᱨᱮᱨᱤᱛᱚᱜᱼᱟ, ᱥᱮ ᱱᱟᱦᱟᱜ ᱠᱚ ᱯᱨᱳᱛᱥᱟᱦᱤᱛᱚᱜᱼᱟ ᱡᱮ ᱵᱟᱝᱜᱮ, ᱟᱵᱚ ᱦᱚᱸ ᱱᱚᱜᱼᱚᱭ ᱱᱚᱝᱠᱟ ᱠᱟᱹᱢᱤ ᱫᱚᱨᱠᱟᱨ᱾ ᱮᱱᱠᱷᱟᱱ ᱪᱮᱫ ᱞᱟᱵᱷ ᱦᱩᱭᱩᱜᱼᱟ? ᱞᱟᱵᱷ ᱦᱩᱭᱩᱜᱼᱟ ᱱᱚᱣᱟ ᱡᱮ ᱟᱵᱚ ᱡᱚᱠᱷᱚᱱ ᱱᱟᱦᱟᱜ ᱡᱟᱶᱟᱭ ᱧᱟᱢ, ᱵᱟᱹᱦᱩ ᱧᱟᱢ ᱱᱟᱦᱟᱜ ᱵᱚᱱ ᱥᱮᱱᱚᱜ ᱟᱵᱚᱱ, ᱮᱱᱠᱷᱟᱱ ᱜᱚᱴᱟ ᱱᱟᱦᱟᱜ ᱵᱮᱥ ᱡᱟᱶᱟᱭ ᱵᱚᱱ ᱧᱟᱢ ᱠᱚᱣᱟ, ᱵᱮᱥ ᱵᱟᱹᱦᱩ ᱵᱚᱱ ᱧᱟᱢ ᱠᱚᱣᱟ᱾ ᱚᱱᱟ ᱫᱚ ᱥᱚᱢᱟᱡᱽ ᱮ ᱞᱟᱵᱷ ᱮᱫᱟ᱾ ᱟᱵᱚ ᱡᱚᱠᱷᱚᱱ ᱜᱮ ᱱᱟᱦᱟᱜ ᱵᱚᱱ ᱥᱮᱱᱚᱜᱼᱟ ᱱᱚᱝᱠᱟ, ᱮᱱᱠᱷᱟᱱ ᱚᱱᱟ ᱫᱚ ᱟᱵᱚ ᱟᱹᱛᱩ ᱨᱮᱢᱟ ᱱᱟᱦᱟᱜ ᱵᱟᱵᱚᱱ ᱧᱟᱢ ᱠᱚᱣᱟ, ᱟᱵᱚ ᱢᱤᱫᱴᱤᱡ ᱮᱨᱤᱭᱟ ᱨᱮᱵᱚᱱ ᱧᱟᱢ ᱠᱚᱣᱟ, ᱟᱵᱚ ᱡᱟᱦᱟᱸ ᱨᱮᱜᱮ ᱵᱚᱱ ᱤᱭᱟᱹᱜ ᱟᱵᱚᱱ, ᱚᱱᱠᱟ ᱵᱚᱱ ᱤᱭᱟᱹᱭᱟ᱾ ᱮᱱᱠᱷᱟᱱ ᱚᱱᱟ ᱨᱮᱱᱟᱝ ᱫᱚ ᱡᱚᱠᱷᱚᱱ ᱵᱚᱱ ᱤᱭᱟᱹᱭᱟ ᱡᱮ ᱦᱳᱭ ᱵᱟᱝᱜᱮ ᱜᱤᱫᱽᱨᱟᱹᱭ ᱵᱮᱥᱟ, ᱵᱮᱥᱟᱭ ᱢᱟᱱᱮ ᱫᱚ ᱛᱤᱱᱟᱹᱜ ᱮ ᱠᱟᱢᱟᱣᱮᱫ ᱠᱟᱱᱟ, ᱪᱮᱫ ᱞᱮᱠᱟ ᱢᱟᱱᱮ ᱡᱟᱶᱟᱭ ᱜᱤᱫᱽᱨᱟᱹ ᱪᱮᱫ ᱮ ᱠᱟᱹᱢᱤᱭᱟ, ᱪᱮᱫ ᱠᱚᱭ ᱪᱮᱠᱟᱭᱮᱫ, ᱪᱮᱫ ᱞᱮᱠᱟᱱᱟᱭ, ᱪᱟᱞ ᱪᱚᱞᱚᱱ ᱛᱟᱭ ᱪᱮᱫ ᱞᱮᱠᱟᱱᱟ, ᱪᱮᱫ ᱞᱮᱠᱟᱛᱮ ᱛᱤᱸᱜᱩ ᱟᱨ ᱤᱭᱟᱹ, ᱚᱠᱚᱭ ᱠᱚ ᱥᱟᱞᱟᱜ ᱮ ᱡᱚᱴᱟᱜ, ᱱᱤᱭᱟᱹ ᱠᱚᱜᱮ ᱛᱚᱵᱚᱱ ᱠᱩᱞᱤ ᱠᱟᱱᱟ, ᱥᱮ ᱟᱨ ᱪᱮᱫ ᱵᱚᱱ ᱠᱩᱞᱤ ᱠᱟᱱᱟ ᱱᱟᱦᱟᱜ? ᱡᱩᱫᱤ ᱱᱚᱣᱟ ᱡᱤᱱᱤᱥ ᱜᱮ ᱟᱡ ᱡᱩᱫᱤ ᱵᱟᱹᱱᱩᱜ ᱟᱹᱱᱤᱡ, ᱚᱱᱟ ᱟᱵᱚ ᱱᱤᱛᱚᱝ ᱵᱟᱝᱵᱚᱱ ᱛᱮᱭᱟᱨᱟ, ᱚᱱᱟ ᱜᱷᱟᱴ, ᱚᱱᱟ ᱡᱟᱭᱜᱟ, ᱟᱫᱚ ᱪᱮᱫ ᱵᱚᱱ ᱟᱥᱟ ᱫᱟᱲᱮᱭᱟᱜᱼᱟ? ᱟᱵᱚ ᱵᱟᱵᱚᱱ ᱟᱥᱟ ᱫᱟᱲᱮᱭᱟᱜᱼᱟ᱾ ᱟᱨ ᱚᱱᱟ ᱡᱩᱫᱤ ᱵᱚᱱ ᱟᱥᱟᱭᱮᱫᱼᱟ ᱵᱚᱱ, ᱮᱱᱠᱷᱟᱱ ᱫᱚ ᱱᱟᱦᱟᱜ ᱵᱚᱱ ᱜᱟᱞᱟᱛ ᱵᱚᱱ ᱟᱥᱟᱭᱮᱫᱼᱟ᱾ ᱚᱱᱟ ᱫᱚ ᱟᱵᱚ ᱠᱟᱹᱢᱤ ᱵᱟᱵᱚᱱ ᱠᱟᱹᱢᱤ ᱟᱠᱟᱫᱼᱟ, ᱟᱨ ᱵᱚᱱ ᱟᱥᱟᱭᱮᱫᱼᱟ ᱦᱟᱱᱟ ᱥᱮ ᱱᱟᱣᱟ᱾ ᱟᱵᱚ ᱵᱚᱱ ᱟᱹᱰᱤᱜᱟᱱ ᱦᱚᱲᱟᱜ ᱤᱪᱪᱷᱟ ᱨᱮ ᱢᱮᱱᱟᱜᱼᱟ, ᱢᱚᱱᱮ ᱨᱮ ᱢᱮᱱᱟᱜᱼᱟ ᱡᱮ ᱟᱵᱚ ᱥᱟᱱᱛᱟᱲ ᱵᱚᱭᱦᱟ ᱠᱚ ᱥᱮ ᱵᱟᱝᱠᱷᱟᱱ ᱟᱵᱚ ᱟᱹᱫᱤᱵᱟᱹᱥᱤ ᱵᱚᱭᱦᱟ ᱠᱚ, ᱟᱵᱚᱣᱟᱜ ᱛᱟᱵᱚᱱ ᱵᱤᱡᱽᱱᱮᱥ ᱨᱮ ᱟᱹᱰᱤ ᱠᱷᱟᱨᱟᱯ ᱚᱵᱚᱥᱛᱷᱟ᱾ ᱟᱵᱚ ᱵᱤᱡᱽᱱᱮᱥ ᱜᱮ ᱵᱟᱠᱚ ᱫᱟᱲᱮᱭᱟᱜᱼᱟ, ᱜᱟᱱ ᱜᱮ ᱛᱟᱵᱚᱱ ᱵᱟᱭ ᱜᱟᱱᱚᱜᱼᱟ᱾ ᱟᱫᱚ ᱪᱮᱫ ᱵᱚᱱ ᱪᱮᱥᱴᱟ ᱟᱠᱟᱫᱟ ᱚᱱᱟ ᱞᱟᱹᱜᱤᱫ ᱦᱚᱸ, ᱡᱮ ᱪᱮᱫ ᱞᱮᱠᱟ ᱛᱮᱵᱚᱱ ᱵᱤᱡᱽᱱᱮᱥ ᱦᱚᱪᱚ ᱠᱚᱣᱟ, ᱥᱮ ᱪᱮᱫ ᱵᱚᱱ ᱤᱭᱟᱹ ᱟᱠᱟᱫ ᱠᱚᱣᱟ ᱡᱮ ᱵᱟᱝᱜᱮ ᱱᱤᱛᱚᱝ ᱠᱷᱚᱱ ᱜᱮ ᱢᱟ ᱱᱤᱛᱚᱝ ᱱᱩᱠᱩ ᱜᱤᱫᱽᱨᱟᱹ ᱡᱟᱦᱟᱸᱭ ᱱᱟᱦᱟᱜ ᱢᱮᱱᱟᱜ ᱠᱚᱣᱟ, ᱱᱩᱠᱩ ᱱᱟᱦᱟᱜ ᱱᱤᱛᱚᱝ ᱠᱷᱚᱱ ᱱᱟᱦᱟᱜ ᱵᱚᱱ ᱚᱱᱠᱟ ᱵᱚᱱ ᱴᱨᱮᱱᱤᱝ ᱵᱚᱱ ᱮᱢᱟ ᱠᱚ ᱠᱟᱱᱟ ᱡᱮ ᱡᱩᱫᱤ ᱱᱟᱛᱮ ᱵᱟᱝᱠᱷᱟᱱ ᱦᱟᱱᱛᱮ᱾ ᱟᱵᱚ ᱪᱮᱫ ᱵᱚᱱ ᱴᱷᱤᱠᱟᱹ ᱟᱠᱟᱫᱼᱟ ᱡᱮ ᱦᱤᱡᱩᱜ ᱠᱟᱱ ᱫᱤᱱ ᱨᱮ ᱱᱟᱦᱟᱜ ᱪᱮᱫ ᱱᱟᱦᱟᱜ ᱦᱤᱡᱩᱜ ᱞᱟᱹᱜᱤᱫᱚᱜ? ᱟᱵᱚ ᱵᱚᱱ ᱧᱮᱞ ᱧᱟᱢᱮᱜᱼᱟ, ᱤᱠᱷᱟᱹᱡ ᱟᱵᱚ ᱠᱟᱹᱢᱤ ᱫᱚ ᱱᱟᱦᱟᱜ ᱵᱟᱝ ᱱᱟᱦᱟᱜ ᱵᱚᱱ ᱟᱬᱜᱚ ᱩᱛᱟᱹᱨᱚᱜ ᱠᱟᱱᱟ᱾ ᱟᱵᱚ ᱵᱚᱱ ᱴᱷᱤᱠᱟᱹᱭᱮᱜᱼᱟ ᱡᱮ ᱦᱤᱡᱩᱜ ᱠᱟᱱ ᱫᱤᱱ ᱨᱮ ᱪᱟᱹᱠᱨᱤ ᱫᱚ ᱱᱟᱦᱟᱜ ᱵᱟᱭ ᱧᱟᱢᱚᱜ, ᱢᱟ ᱱᱟᱦᱟᱜ ᱵᱚᱱ, ᱢᱟ ᱵᱚᱱ ᱢᱮᱱ ᱢᱟ᱾ ᱡᱩᱫᱤ ᱵᱚᱱ ᱴᱷᱤᱠᱟᱹᱭᱮᱜᱼᱟ, ᱟᱫᱚ ᱚᱠᱚᱭᱮ ᱠᱟᱹᱢᱤᱭᱟ? ᱟᱨ ᱩᱱ ᱡᱚᱠᱷᱚᱱ ᱡᱩᱫᱤ ᱵᱚᱱ ᱢᱮᱱᱟ ᱡᱮ ᱵᱟᱝᱜᱮ ᱟᱞᱮᱨᱮᱱ ᱜᱤᱫᱽᱨᱟᱹ ᱫᱚ ᱚᱠᱚᱭ ᱦᱚᱸ ᱪᱟᱹᱠᱨᱤ ᱜᱮ ᱵᱟᱭ ᱧᱟᱢᱮᱜᱼᱟ, ᱮᱱᱠᱷᱟᱱ ᱫᱚ ᱚᱱᱟ ᱫᱚ ᱱᱟᱦᱟᱜ ᱯᱟᱞᱮᱫ ᱜᱤᱫᱽᱨᱟᱹ ᱠᱚ ᱪᱮᱛᱟᱱ ᱨᱮ ᱱᱟᱦᱟᱜ ᱜᱟᱞᱟᱛ ᱟᱨᱳᱯ ᱵᱚᱱ ᱞᱟᱜᱟᱣᱮᱫᱼᱟ᱾ ᱚᱱᱟ ᱫᱚ, ᱚᱱᱟ ᱞᱟᱹᱜᱤᱫ ᱟᱵᱚ ᱢᱟᱲᱟᱝ ᱛᱮ ᱦᱮᱡ ᱛᱮ ᱦᱩᱭ ᱟᱵᱚᱱᱟ, ᱟᱵᱚ ᱚᱱᱟ ᱦᱚᱨ ᱰᱟᱦᱟᱨ ᱠᱚ ᱛᱮᱭᱟᱨ ᱛᱮ ᱦᱩᱭ ᱟᱵᱚᱱᱟ, ᱮᱱ ᱮᱱᱟᱝ ᱵᱚᱱ ᱢᱟᱲᱟᱝ ᱫᱟᱲᱮᱭᱟᱜᱼᱟ᱾ ᱟᱨ ᱱᱚᱣᱟ ᱮᱡᱩᱠᱮᱥᱚᱱ ᱥᱮᱱᱴᱟᱨ ᱫᱚ ᱱᱟᱦᱟᱜ ᱡᱟᱦᱟᱸ ᱛᱮᱦᱮᱧ ᱱᱟᱦᱟᱜ ᱵᱚᱱ ᱨᱟᱠᱟᱵ ᱵᱚᱱ ᱢᱮᱱᱮᱫᱼᱟ, ᱱᱚᱣᱟ ᱫᱚ ᱱᱟᱦᱟᱜ ᱮᱡᱩᱠᱮᱥᱚᱱ ᱥᱮᱱᱴᱟᱨ ᱠᱷᱚᱱ ᱰᱮᱵᱷᱞᱚᱯᱢᱮᱱᱴ ᱥᱮᱱᱴᱟᱨ ᱞᱮᱠᱟᱱᱟᱜ ᱱᱚᱣᱟ ᱫᱚ ᱛᱮᱭᱟᱨᱚᱜ ᱨᱮᱱᱟᱜ ᱠᱩᱠᱢᱩ ᱢᱮᱱᱟᱜᱼᱟ᱾ ᱰᱮᱵᱷᱞᱚᱯᱢᱮᱱᱴ ᱥᱮᱱᱴᱟᱨ ᱫᱚ ᱪᱮᱫ ᱠᱟᱱᱟ? ᱱᱚᱣᱟ ᱫᱚ ᱡᱚᱛᱚᱣᱟᱜ ᱞᱟᱹᱜᱤᱫ᱾ ᱱᱚᱣᱟ ᱥᱮᱱᱴᱟᱨ ᱫᱚ ᱱᱚᱣᱟ ᱮᱨᱤᱭᱟ ᱨᱮᱱᱟᱜ ᱡᱟᱦᱟᱸ ᱛᱤᱱᱟᱹᱜ ᱜᱮ ᱟᱹᱛᱩ ᱠᱚ ᱢᱮᱱᱟᱜᱼᱟ, ᱥᱩᱨ ᱥᱟᱰᱜᱮ ᱨᱮᱱᱟᱜ ᱡᱟᱦᱟᱸ ᱛᱤᱱᱟᱹᱜ ᱟᱹᱛᱩ ᱢᱮᱱᱟᱜᱼᱟ, ᱡᱚᱛᱚ ᱥᱟᱞᱟᱜ ᱮ ᱡᱩᱲᱟᱹᱜᱼᱟ, ᱡᱚᱛᱚ ᱠᱚ ᱥᱟᱞᱟᱜ ᱟᱡᱟᱜ ᱛᱟᱭ ᱥᱚᱢᱵᱚᱱᱫᱷᱮ ᱫᱚᱦᱚᱭᱟ ᱟᱨ ᱡᱚᱛᱚ ᱠᱚ ᱢᱤᱫ ᱫᱷᱟᱣ ᱞᱮᱠᱟᱛᱮ ᱤᱫᱤ ᱠᱚᱣᱟ᱾ ᱱᱚᱣᱟ ᱫᱚ ᱦᱩᱰᱤᱧ ᱤᱭᱟᱹ ᱫᱚ ᱱᱟᱦᱟᱜ ᱵᱟᱝ ᱠᱟᱱᱟ᱾ ᱱᱚᱣᱟ ᱫᱚ ᱟᱵᱚᱣᱟᱜ ᱥᱮᱪᱮᱫ ᱯᱟᱦᱴᱟ ᱥᱮᱫ ᱠᱷᱚᱱ ᱦᱚᱸ, ᱟᱵᱚᱣᱟᱜ ᱛᱟᱵᱚᱱ ᱡᱟᱦᱟᱸ ᱤᱠᱳᱱᱚᱢᱤᱠ ᱰᱮᱵᱷᱞᱚᱯᱢᱮᱱᱴ ᱢᱮᱱᱟᱜᱼᱟ, ᱮᱢᱯᱞᱚᱭᱢᱮᱱᱴ ᱡᱮᱱᱟᱨᱮᱥᱚᱱ ᱢᱮᱱᱟᱜᱼᱟ, ᱟᱹᱰᱤᱜᱟᱱ ᱡᱤᱱᱤᱥ ᱢᱮᱱᱟᱜᱼᱟ ᱟᱵᱚᱣᱟᱜ ᱛᱟᱵᱚᱱ᱾ ᱪᱮᱫ ᱵᱟᱹᱱᱩᱜ ᱟᱹᱱᱤᱡ, ᱢᱟᱥᱮ ᱱᱟᱦᱟᱜ ᱧᱮᱞ ᱢᱟ, ᱪᱮᱫ ᱜᱚᱵᱷᱢᱮᱱᱴ ᱵᱟᱭ ᱮᱢ ᱟᱠᱟᱣᱟᱫ ᱵᱚᱱᱟ? ᱪᱮᱫ ᱵᱟᱭ ᱮᱢ ᱟᱠᱟᱣᱟᱫ ᱵᱚᱱᱟ? ᱡᱚᱛᱚᱣᱟᱜ ᱡᱤᱱᱤᱥ ᱢᱮᱱᱟᱜᱼᱟ᱾ ᱢᱟ ᱱᱟᱦᱟᱜ ᱵᱚᱱ ᱞᱮᱠᱷᱟ ᱤᱫᱤ ᱢᱟᱵᱚᱱ, ᱡᱚᱛᱚᱣᱟᱜ ᱢᱮᱱᱟᱜᱼᱟ᱾ ᱤᱠᱷᱟᱹᱡ ᱟᱵᱚ ᱛᱤᱱᱟᱹᱜ ᱵᱚᱱ ᱠᱟᱹᱢᱤ ᱟᱠᱟᱫ ᱚᱱᱟ ᱥᱮᱫ? ᱟᱵᱚ ᱵᱚᱱ ᱢᱮᱱᱟ ᱡᱮ ᱵᱟᱝᱜᱮ, ᱩᱱᱠᱩ ᱱᱟᱦᱟᱜ ᱫᱤᱠᱩ ᱠᱚᱜᱮ ᱱᱟᱦᱟᱜ, ᱩᱱᱠᱩ ᱜᱮ ᱱᱟᱦᱟᱜ ᱠᱚ ᱤᱭᱟᱹᱭᱮᱫᱼᱟ᱾ ᱟᱹᱰᱤ ᱱᱟᱯᱟᱭ ᱠᱟᱛᱷᱟ᱾ ᱩᱱᱤ ᱫᱚ ᱪᱟᱹᱠᱨᱤ ᱨᱮ ᱢᱮᱱᱟᱭᱟ, ᱩᱱᱤ ᱫᱚ ᱥᱮᱵᱟ ᱨᱮᱫᱚ ᱵᱟᱹᱱᱩᱜ᱾ ᱩᱱᱤ ᱫᱚ ᱪᱟᱹᱠᱨᱤ ᱨᱮ ᱢᱮᱱᱟᱭᱟ, ᱥᱮᱵᱟ ᱨᱮᱫᱚ ᱵᱟᱹᱱᱩᱜ ᱮᱭᱟ ᱩᱱᱤ ᱫᱚ᱾ ᱩᱱᱤᱭᱟᱜ ᱪᱟᱹᱠᱨᱤ ᱫᱚ ᱛᱟᱭ ᱠᱟᱱᱟ ᱪᱮᱫ? ᱪᱟᱹᱠᱨᱤ ᱨᱮᱱᱟᱜ ᱰᱮᱯᱷᱤᱱᱮᱥᱚᱱ ᱠᱟᱱᱟ ᱥᱮ ᱤᱭᱟᱹ ᱠᱟᱱᱟ, ᱟᱡ ᱡᱟᱦᱟᱸ ᱚᱨᱰᱟᱨ ᱠᱚ ᱮᱢᱟᱫᱮᱭᱟ, ᱤᱱᱥᱴᱨᱟᱠᱥᱚᱱ ᱠᱚ ᱮᱢᱟᱫᱮᱭᱟ, ᱩᱱᱤ ᱫᱚ ᱱᱟᱦᱟᱜ ᱤᱱᱟᱹ ᱱᱟᱦᱟᱜ ᱮ ᱠᱟᱹᱢᱤᱭᱟ᱾ ᱚᱱᱟᱨᱮ ᱟᱹᱵᱤᱱᱟᱜ ᱛᱟᱹᱵᱤᱱ ᱵᱷᱟᱹᱞᱟᱹᱭ ᱦᱩᱭᱱᱟ, ᱵᱮᱥ ᱮᱱᱟ, ᱟᱹᱵᱤᱱᱟᱜ ᱛᱟᱹᱵᱤᱱ ᱵᱷᱟᱹᱞᱟᱹᱭ ᱵᱟᱝ ᱦᱩᱭᱱᱟ, ᱵᱟᱝ᱾ ᱪᱟᱹᱠᱨᱤ ᱫᱚ ᱚᱱᱮ ᱚᱱᱠᱟᱱᱟᱜ ᱠᱟᱱᱟ᱾ ᱚᱱᱟ ᱨᱮᱫᱚ ᱵᱷᱟᱹᱞᱟᱹᱭ ᱫᱚ ᱵᱟᱭ ᱛᱟᱦᱮᱱᱟ᱾ ᱚᱱᱟ ᱤᱭᱟᱹ ᱫᱚ᱾ ᱚᱱᱟ ᱞᱟᱹᱜᱤᱫ ᱜᱮ ᱩᱱᱠᱩ ᱠᱚ ᱦᱤᱡᱩᱜ ᱟᱠᱚ, ᱥᱮᱛᱟᱜ ᱡᱚᱠᱷᱚᱱ ᱠᱚ ᱦᱤᱡᱩᱜ ᱟᱠᱚ ᱰᱤᱭᱩᱴᱤ, ᱚᱠᱟᱨᱮ ᱪᱚ ᱥᱠᱩᱞ ᱨᱮ ᱡᱩᱫᱤ ᱢᱮᱱᱟᱭᱟ ᱢᱟᱪᱮᱫ, ᱦᱮᱡ ᱮᱱᱟᱭ, ᱧᱮᱞ ᱵᱟᱲᱟ ᱠᱮᱫ ᱠᱚᱣᱟᱭ, "ᱦᱟᱸ, ᱠᱭᱟ ᱤᱭᱟᱹ ᱦᱮ? ᱠᱞᱟᱥ, ᱦᱟᱸ, ᱞᱮ ᱞᱳ, ᱞᱮ ᱞᱳ, ᱞᱮ ᱞᱳ᱾ ᱦᱟᱸ, ᱱᱟᱛᱮ ᱠᱞᱟᱥ ᱵᱟᱹᱱᱩᱜᱼᱟ? ᱦᱟᱸ, ᱴᱷᱤᱠ ᱦᱮ, ᱴᱷᱤᱠ ᱦᱮ, ᱠᱳᱭ ᱵᱟᱛ ᱱᱟᱦᱤ, ᱠᱳᱭ ᱵᱟᱛ ᱱᱟᱦᱤ᱾" 5 ᱵᱟᱡᱮ ᱫᱷᱟᱹᱵᱤᱡ ᱮ ᱪᱟᱞᱟᱜ᱾ ᱩᱱᱤᱭᱟᱜ ᱫᱚ ᱤᱭᱟᱹ ᱫᱚ ᱛᱟᱭ ᱵᱟᱹᱱᱩᱜ ᱟᱹᱱᱤᱡ ᱡᱮ ᱱᱚᱰᱮᱱ ᱨᱮᱱ ᱜᱤᱫᱽᱨᱟᱹ ᱠᱚ 90 ᱯᱞᱟᱥ ᱠᱚ ᱟᱹᱜᱩᱭ ᱢᱟ, ᱚᱱᱟ ᱫᱚ ᱵᱟᱹᱱᱩᱜ ᱟᱹᱱᱤᱡ ᱛᱟᱭ᱾ ᱱᱚᱣᱟ ᱚᱠᱚᱭ ᱧᱮᱞᱟ? ᱱᱚᱣᱟ ᱫᱚ ᱟᱵᱚ ᱵᱚᱱ ᱧᱮᱞᱟ᱾ ᱡᱩᱫᱤ ᱱᱚᱰᱮᱱᱟᱜ ᱱᱚᱣᱟ ᱦᱟᱭ ᱥᱠᱩᱞ ᱨᱮᱱᱟᱝ ᱥᱮ ᱚᱱᱟ ᱨᱮᱱᱟᱝ ᱵᱟᱠᱚ ᱯᱟᱨᱯᱷᱚᱨᱢᱮᱜᱼᱟ ᱠᱚ, ᱟᱵᱚ ᱠᱟᱱᱟ ᱵᱚᱱ ᱚᱱᱟ ᱨᱮᱱᱟᱝ ᱫᱚ ᱱᱟᱦᱟᱜ ᱡᱤᱢᱢᱮᱣᱟᱨ ᱫᱚ᱾ ᱟᱵᱚᱣᱟᱜ ᱮᱨᱤᱭᱟ ᱨᱮᱱᱟᱝ ᱥᱠᱩᱞ ᱠᱟᱱᱟ, ᱟᱵᱚ ᱚᱱᱟ ᱥᱠᱩᱞ ᱨᱮᱱᱟᱜ ᱡᱟᱦᱟᱸ ᱠᱚᱢᱤᱴᱤ ᱢᱮᱱᱟᱜᱼᱟ, ᱚᱱᱟ ᱨᱮᱦᱚᱸ ᱟᱵᱚ ᱜᱮ ᱢᱮᱱᱟᱜ ᱵᱚᱱᱟ᱾ ᱩᱱᱠᱩ ᱪᱮᱫᱟᱜ ᱵᱟᱠᱚ ᱧᱮᱞᱮᱜᱼᱟ? ᱩᱱᱠᱩ ᱪᱮᱫᱟᱜ ᱵᱟᱠᱚ ᱢᱮᱱᱮᱜᱼᱟ? ᱟᱫᱚ ᱡᱩᱫᱤ ᱟᱵᱚ ᱵᱚᱱ ᱢᱮᱱᱟ ᱡᱮ ᱵᱟᱝᱜᱮ, ᱱᱤᱛᱚᱝ ᱫᱚ ᱟᱞᱮ ᱥᱮᱫ ᱠᱷᱚᱱ ᱫᱚ ᱱᱤᱛᱚᱝ ᱫᱚ ᱯᱷᱟᱥᱴ ᱰᱤᱵᱷᱤᱡᱚᱱ ᱜᱤᱫᱽᱨᱟᱹ ᱜᱮ ᱵᱟᱠᱚ ᱚᱰᱚᱠᱚᱜ ᱠᱟᱱᱟ, ᱥᱮ ᱤᱭᱟᱹ, ᱴᱷᱤᱠ ᱜᱮᱭᱟ, ᱵᱟᱠᱚ ᱚᱰᱚᱠᱚᱜ ᱠᱟᱱᱟ, ᱟᱫᱚ ᱵᱚᱱ ᱫᱩᱲᱩᱵ ᱧᱟᱯᱟᱢ ᱢᱟᱵᱚᱱ, ᱠᱟᱹᱡ ᱵᱚᱱ ᱟᱱᱟᱞᱟᱭᱥᱤᱥ ᱧᱚᱜ ᱢᱟ, ᱚᱱᱟ ᱵᱷᱤᱛᱨᱤ ᱨᱮ ᱪᱮᱫ ᱢᱮᱱᱟᱜᱼᱟ, ᱪᱮᱫ ᱫᱚ ᱵᱟᱹᱱᱩᱜ ᱟᱹᱱᱤᱡ, ᱟᱨ ᱪᱮᱫ ᱞᱮᱠᱟᱛᱮ ᱟᱵᱚ ᱵᱚᱱ ᱢᱟᱲᱟᱝ ᱥᱮᱫ ᱵᱚᱱ ᱤᱫᱤ ᱫᱟᱲᱮᱭᱟᱜᱼᱟ᱾ ᱱᱚᱣᱟ ᱫᱚ ᱛᱟᱣ ᱡᱚᱢ ᱠᱟᱛᱮᱫ ᱤᱭᱟᱹ ᱫᱚ ᱵᱟᱝ ᱠᱟᱱᱟ ᱱᱚᱣᱟ ᱫᱚ, ᱟᱨ ᱱᱚᱣᱟ ᱫᱚ ᱢᱤᱫ ᱰᱚᱸᱰᱮᱠ ᱨᱮ ᱵᱚᱫᱚᱞ ᱜᱚᱫᱚᱜᱼᱟ ᱚᱱᱠᱟᱱ ᱡᱤᱱᱤᱥ ᱦᱚᱸ ᱵᱟᱝ ᱠᱟᱱᱟ᱾ ᱧᱩᱨᱩᱜᱟᱜ ᱦᱚᱸ ᱚᱱᱠᱟᱱ ᱜᱮᱭᱟ ᱟᱨ ᱨᱟᱠᱟᱵᱚᱜ ᱦᱚᱸ ᱚᱱᱠᱟᱱ ᱜᱮᱭᱟ᱾ ᱱᱚᱣᱟ ᱡᱟᱦᱟᱸ ᱛᱮᱦᱮᱧ ᱚᱵᱚᱥᱛᱟ ᱦᱮᱡ ᱟᱠᱟᱱᱟ, ᱱᱚᱣᱟ ᱫᱚ ᱱᱟᱦᱟᱜ ᱴᱟᱴᱠᱟ ᱫᱚ ᱵᱟᱭ ᱦᱮᱡ ᱟᱠᱟᱱᱟ᱾ ᱟᱹᱰᱤ ᱫᱤᱱ ᱠᱷᱚᱱ ᱦᱮᱡ ᱨᱮᱜᱮ ᱦᱮᱡ ᱟᱹᱜᱩ ᱟᱠᱟᱱᱟ ᱱᱚᱰᱮ᱾ ᱛᱮᱦᱮᱧ ᱡᱟᱦᱟᱸ ᱠᱷᱚᱱ ᱱᱟᱦᱟᱜ ᱟᱵᱚ ᱪᱮᱛᱟᱱ ᱥᱮᱫ ᱵᱚᱱ ᱨᱟᱠᱟᱵ ᱵᱚᱱ ᱢᱮᱱᱮᱫᱼᱟ ᱵᱚᱱ, ᱚᱱᱟ ᱦᱚᱸ ᱱᱟᱦᱟᱜ ᱵᱟᱹᱭ ᱵᱟᱹᱭ ᱛᱮᱜᱮ ᱱᱟᱦᱟᱜ ᱨᱟᱠᱟᱵ᱾ ᱟᱹᱰᱤ ᱫᱷᱟᱨᱡᱚ ᱨᱮᱱᱟᱝ ᱠᱟᱹᱢᱤ ᱠᱟᱱᱟ, ᱟᱹᱰᱤᱜᱟᱱ ᱯᱮᱥᱮᱱᱥ ᱱᱟᱦᱟᱜ ᱫᱚᱨᱠᱟᱨᱚᱜ ᱠᱟᱱᱟ, ᱟᱹᱰᱤᱜᱟᱱ ᱥᱮᱠᱨᱤᱯᱷᱟᱭᱥᱮᱥ ᱱᱟᱦᱟᱜ ᱫᱚᱨᱠᱟᱨᱚᱜ ᱠᱟᱱᱟ ᱵᱟᱱᱟᱨ ᱯᱟᱦᱴᱟ ᱥᱮᱫ ᱠᱷᱚᱱ ᱜᱮ᱾ ᱟᱞᱮ ᱡᱟᱦᱟᱸ ᱜᱮ ᱱᱟᱦᱟᱜ ᱞᱮ ᱤᱭᱟᱹ ᱟᱠᱟᱱᱟ, ᱛᱤᱸᱜᱩ ᱟᱠᱟᱱᱟᱞᱮ, ᱟᱞᱮ ᱱᱟᱦᱟᱜ ᱵᱩᱫᱷᱤ, ᱫᱤᱥᱟᱹ, ᱟᱣᱮᱨᱱᱮᱥ, ᱱᱚᱣᱟ ᱠᱚ ᱥᱟᱶᱛᱮ ᱱᱟᱦᱟᱜ ᱟᱞᱮ ᱱᱟᱦᱟᱜ ᱞᱮ ᱛᱤᱸᱜᱩ ᱟᱠᱟᱱᱟ᱾ ᱡᱟᱦᱟᱸ ᱜᱮ ᱵᱮᱥ ᱵᱮᱥ ᱡᱤᱱᱤᱥ ᱠᱚ ᱮᱢ ᱠᱟᱛᱮ ᱚᱸᱰᱮᱱᱟᱜ ᱩᱛᱥᱟᱦ ᱵᱚᱱ ᱵᱟᱲᱦᱟᱣᱟ, ᱚᱸᱰᱮᱱᱟᱜ ᱮᱱᱟᱨᱡᱤ ᱵᱚᱱ ᱵᱟᱲᱦᱟᱣᱟ᱾ ᱴᱟᱠᱟ ᱯᱩᱭᱥᱟᱹ ᱛᱮᱫᱚ ᱢᱤᱫ ᱫᱤᱱ ᱵᱤᱱ ᱮᱢ ᱫᱟᱲᱮᱭᱟᱜᱼᱟ, ᱜᱚᱵᱷᱢᱮᱱᱴ ᱦᱚᱸ ᱵᱟᱭ ᱫᱟᱲᱮ ᱟᱠᱟᱣᱫᱟ᱾ ᱢᱟ ᱱᱟᱦᱟᱜ ᱵᱚᱱ ᱧᱮᱞ ᱢᱟ, ᱴᱟᱠᱟ ᱯᱩᱭᱥᱟᱹ ᱮᱢ ᱠᱟᱛᱮ ᱛᱮᱦᱮᱧ ᱫᱷᱟᱹᱵᱤᱡ ᱜᱚᱵᱷᱢᱮᱱᱴ ᱱᱟᱦᱟᱜ ᱥᱴᱟᱭᱯᱮᱱᱰ ᱮ ᱮᱢ ᱟᱠᱟᱣᱟᱫ ᱠᱚᱣᱟ? ᱜᱚᱵᱷᱢᱮᱱᱴ ᱫᱚ ᱪᱮᱫ ᱞᱟᱹᱜᱤᱫ ᱴᱤᱥᱠᱳ ᱦᱚᱸᱭ ᱮᱢ ᱟᱠᱟᱣᱟᱫ ᱠᱚᱣᱟ, ᱟᱹᱰᱤᱜᱟᱱ ᱱᱩᱠᱩ ᱭᱩᱥᱤᱞ ᱠᱚᱦᱚᱸ ᱠᱚ ᱮᱢᱟ ᱠᱚ ᱠᱟᱱ ᱜᱮᱭᱟ᱾ ᱪᱮᱫ ᱵᱚᱫᱚᱞᱮ ᱟᱹᱜᱩ ᱫᱟᱲᱮ ᱟᱠᱟᱣᱫᱟ? ᱵᱟᱭ ᱟᱹᱜᱩ ᱫᱟᱲᱮ ᱟᱠᱟᱣᱫᱟ᱾ ᱟᱨ ᱦᱮᱡ ᱦᱚᱸ ᱵᱟᱭ ᱦᱤᱡᱩᱜᱼᱟ ᱴᱟᱠᱟ ᱯᱩᱭᱥᱟᱹ᱾ ᱡᱩᱫᱤ ᱥᱟᱹᱨᱤᱜᱮ ᱵᱚᱫᱚᱞᱚᱜ ᱥᱟᱱᱟᱭᱮᱫ ᱵᱚᱱᱟ, ᱥᱟᱹᱨᱤᱜᱮ ᱵᱟᱫᱞᱟᱣ ᱟᱹᱜᱩ ᱥᱟᱱᱟᱭᱮᱫ ᱵᱚᱱᱟ, ᱫᱤᱞ ᱛᱮᱵᱚᱱ ᱡᱩᱜᱟᱜ᱾ ᱱᱚᱣᱟ ᱵᱚᱫᱚᱞᱮ ᱟᱹᱜᱩᱭᱟ, ᱴᱟᱠᱟ ᱯᱩᱭᱥᱟᱹ ᱫᱚ ᱵᱟᱭ ᱟᱹᱜᱩᱭᱟ᱾ ᱟᱹᱰᱤ ᱥᱮᱬᱟ ᱠᱷᱮᱞᱟ ᱫᱚ ᱵᱟᱝ ᱠᱟᱱᱟ ᱴᱟᱠᱟ ᱯᱩᱭᱥᱟᱹ ᱫᱚ᱾ ᱜᱚᱵᱷᱢᱮᱱᱴ ᱮ ᱯᱷᱮᱞ ᱟᱠᱟᱱᱟ ᱱᱚᱣᱟ ᱨᱮ ᱴᱟᱠᱟ ᱯᱩᱭᱥᱟᱹ ᱫᱚ᱾ ᱟᱨ ᱚᱱᱟ ᱫᱚ ᱚᱱᱟ ᱞᱟᱹᱜᱤᱫ ᱮ ᱯᱷᱮᱞ ᱟᱠᱟᱱᱟ, ᱪᱤᱠᱟᱹᱛᱮ ᱟᱵᱚᱣᱟᱜ ᱵᱷᱟᱹᱜᱤᱫᱟᱨᱤ ᱵᱟᱹᱱᱩᱜ ᱟᱹᱱᱤᱡ, ᱟᱵᱚᱣᱟᱜ ᱨᱟᱹᱥᱠᱟᱹ ᱵᱟᱹᱱᱩᱜ ᱟᱹᱱᱤᱡ᱾ ᱚᱱᱟᱨᱮ ᱵᱟᱠᱚ ᱨᱟᱹᱥᱠᱟᱹ ᱦᱚᱪᱚ ᱟᱠᱟᱫ ᱵᱚᱱᱟ ᱟᱵᱚ, ᱚᱱᱟᱨᱮ ᱨᱟᱹᱥᱠᱟᱹ ᱵᱟᱵᱚᱱ ᱯᱷᱤᱞ ᱟᱠᱟᱫᱼᱟ, ᱚᱱᱟ ᱨᱮᱱᱟᱜ ᱡᱩᱲᱟᱹᱣ ᱟᱵᱚ ᱥᱟᱞᱟᱜ ᱛᱮ ᱵᱟᱝ ᱤᱭᱟᱹ ᱟᱠᱟᱱᱟ, ᱵᱟᱝ ᱛᱚᱞ ᱫᱚᱦᱚ ᱟᱠᱟᱱᱟ᱾ ᱟᱵᱚ ᱵᱟᱝᱵᱚᱱ ᱵᱩᱡᱷᱟᱹᱣ ᱫᱟᱲᱮ ᱟᱠᱟᱣᱫᱟ ᱡᱮ ᱱᱚᱣᱟ ᱨᱮ ᱤᱧᱟᱹᱜ ᱯᱷᱟᱭᱫᱟ ᱛᱤᱱᱟᱹᱜ ᱢᱮᱱᱟᱜᱼᱟ, ᱥᱮ ᱟᱞᱮᱭᱟᱜ ᱥᱳᱥᱟᱭᱴᱤ ᱨᱮᱱᱟᱜ ᱯᱷᱟᱭᱫᱟ ᱛᱤᱱᱟᱹᱜ ᱢᱮᱱᱟᱜᱼᱟ᱾ ᱛᱚ ᱚᱱᱟ ᱞᱟᱹᱜᱤᱫ ᱜᱮ ᱱᱟᱦᱟᱜ ᱵᱚᱱ ᱟᱲᱟᱜ ᱞᱮᱠᱟ ᱟᱲᱟᱜ ᱟᱠᱟᱱᱟ᱾ ᱱᱤᱛᱚᱝ ᱫᱚ ᱥᱚᱢᱚᱭ ᱦᱮᱡ ᱟᱠᱟᱱᱟ, ᱟᱵᱚ ᱡᱟᱦᱟᱸᱭ ᱜᱮ ᱡᱟᱦᱟᱱᱟᱜ ᱟᱡ ᱴᱷᱮᱱ ᱜᱩᱱ ᱢᱮᱱᱟᱜ, ᱟᱡ ᱴᱷᱮᱱ ᱵᱮᱥ ᱡᱤᱱᱤᱥ ᱢᱮᱱᱟᱜ, ᱚᱱᱟ ᱵᱚᱱ ᱮᱢ ᱢᱟ᱾ ᱟᱹᱞᱤᱧ ᱡᱩᱫᱤ ᱟᱹᱰᱤ ᱵᱮᱥ ᱞᱤᱧ ᱯᱟᱲᱦᱟᱣ ᱠᱚᱣᱟ, ᱮᱱᱠᱷᱟᱱ ᱟᱹᱞᱤᱧ ᱞᱤᱧ ᱡᱩᱲᱟᱹᱜ ᱢᱟ, ᱟᱹᱞᱤᱧ ᱞᱤᱧ ᱯᱟᱲᱦᱟᱣ ᱠᱚᱢᱟ᱾ ᱟᱹᱞᱤᱧ ᱴᱷᱮᱱ ᱡᱩᱫᱤ ᱢᱤᱫᱴᱤᱡ ᱡᱤᱱᱤᱥ ᱢᱮᱱᱟᱜᱼᱟ ᱡᱮ ᱵᱟᱝᱜᱮ, ᱱᱤᱭᱟᱹᱛᱮ ᱠᱟᱹᱡ ᱤᱧ ᱱᱚᱰᱮᱧ ᱮᱢ ᱠᱟᱛᱮᱫ ᱤᱧ ᱪᱮᱦᱨᱟ ᱦᱚᱪᱚ ᱫᱟᱲᱮᱭᱟᱜᱼᱟ, ᱮᱢᱟᱞᱤᱧ᱾ ᱟᱹᱞᱤᱧᱟᱜ ᱵᱩᱫᱷᱤ ᱫᱤᱥᱟᱹ ᱢᱮᱱᱟᱜᱼᱟ, ᱟᱹᱞᱤᱧ ᱞᱤᱧ ᱮᱢᱟ, ᱵᱩᱫᱷᱤ ᱫᱤᱥᱟᱹ ᱛᱮᱞᱤᱧ ᱮᱢᱟ᱾ ᱡᱟᱦᱟᱸᱭ ᱴᱷᱮᱱ ᱡᱟᱦᱟᱱᱟᱜ ᱜᱮ ᱱᱟᱦᱟᱜ ᱜᱩᱱ ᱡᱟᱹᱨᱩᱲ ᱢᱮᱱᱟᱜᱼᱟ, ᱟᱹᱞᱤᱧ ᱱᱚᱣᱟ ᱢᱟᱱᱟᱣ ᱜᱮ ᱵᱟᱹᱞᱤᱧ ᱢᱟᱱᱟᱣ ᱫᱟᱲᱮᱭᱟᱜᱼᱟ ᱡᱮ ᱱᱩᱭ ᱚᱠᱚᱭ ᱦᱚᱲ ᱴᱷᱮᱱ ᱦᱚᱸ ᱜᱩᱱ ᱱᱟᱦᱟᱜ ᱵᱟᱹᱱᱩᱜᱼᱟ᱾ कुछ ना कुछ तो गुण है᱾ ᱟᱡ ᱚᱱᱟ ᱜᱩᱱ ᱥᱟᱞᱟᱜ ᱛᱮᱜᱮ ᱦᱤᱡᱩᱜ, ᱚᱱᱟᱜᱮ ᱢᱟᱲᱟᱝ ᱥᱮᱫ ᱮ ᱤᱫᱤᱭᱟ, ᱚᱱᱟᱜᱮ ᱢᱟᱲᱟᱝ ᱥᱮᱫ ᱮ ᱪᱟᱞᱟ᱾ ᱛᱚ ᱱᱚᱣᱟ ᱡᱟᱦᱟᱸ ᱥᱮᱱᱴᱟᱨ ᱛᱟᱵᱚᱱ ᱤᱭᱟᱹ ᱟᱠᱟᱱᱟ, ᱱᱚᱣᱟ ᱫᱚ ᱱᱚᱝᱠᱟ ᱫᱚ ᱟᱞᱚᱵᱚᱱ ᱵᱩᱡᱷᱟᱹᱣ ᱢᱟ ᱡᱮ ᱱᱚᱣᱟ ᱫᱚ ᱱᱟᱦᱟᱜ ᱵᱮᱝᱠᱟᱨ ᱥᱳᱥᱟᱭᱴᱤ ᱠᱚᱣᱟᱜ ᱱᱟᱦᱟᱜ ᱢᱤᱫᱴᱤᱡ ᱥᱮᱱᱴᱟᱨ ᱠᱟᱱᱟ, ᱟᱠᱚ ᱠᱚ ᱤᱭᱟᱹ ᱠᱮᱜᱼᱟ, ᱚᱱᱠᱟ ᱫᱚ ᱵᱟᱝ᱾ ᱱᱚᱣᱟ ᱫᱚ ᱟᱵᱚᱣᱟᱜ ᱤᱭᱟᱹ ᱠᱟᱱᱟ, ᱟᱨ ᱟᱵᱚᱣᱟᱜ ᱞᱟᱹᱜᱤᱫ ᱠᱟᱱᱟ, ᱟᱵᱚᱣᱟᱜ ᱮᱨᱤᱭᱟ ᱞᱟᱹᱜᱤᱫ ᱠᱟᱱᱟ᱾ ᱱᱚᱣᱟ ᱵᱮᱝᱠᱟᱨ ᱥᱳᱥᱟᱭᱴᱤ ᱫᱚ ᱱᱟᱦᱟᱜ ᱡᱟᱦᱟᱸ ᱛᱤᱱᱟᱹᱜ ᱥᱮᱱᱴᱟᱨ ᱠᱚ ᱢᱮᱱᱟᱜᱼᱟ, ᱱᱚᱝᱠᱟ ᱱᱟᱦᱟᱜ ᱟᱹᱰᱤᱜᱟᱱ ᱩᱲᱤᱥᱥᱟ ᱨᱮᱦᱚᱸ ᱱᱟᱦᱟᱜ ᱠᱷᱩᱞᱟᱹᱜ ᱠᱟᱱᱟ, ᱳᱭᱮᱥᱴ ᱵᱮᱝᱜᱚᱞ ᱨᱮᱦᱚᱸ ᱱᱟᱦᱟᱜ ᱠᱷᱩᱞᱟᱹᱜ ᱠᱟᱱᱟ᱾ ᱛᱚ ᱡᱩᱫᱤ ᱟᱵᱚ ᱱᱟᱦᱟᱜ ᱵᱚᱱ ᱢᱮᱱᱟ ᱡᱮ ᱦᱳᱭ, ᱢᱟᱱᱮ ᱠᱟᱛᱷᱟ ᱨᱮᱱᱟᱝ ᱱᱟᱦᱟᱜ ᱞᱤᱧ ᱢᱮᱱᱮᱜᱼᱟ ᱡᱮ ᱵᱟᱝᱜᱮ ᱵᱮᱝᱠᱟᱨ ᱥᱳᱥᱟᱭᱴᱤ ᱯᱩᱭᱥᱟᱹ ᱜᱮ ᱮᱢᱟ ᱠᱚᱣᱟᱭ ᱜᱚᱴᱟ ᱦᱮᱸᱥᱮ, ᱯᱟᱞᱮᱫ ᱱᱟᱦᱟᱜ ᱵᱟᱭ ᱜᱟᱱᱚᱜᱼᱟ᱾ ᱢᱟ ᱱᱟᱦᱟᱜ ᱵᱚᱱ ᱩᱭᱦᱟᱹᱨ ᱢᱟ, ᱢᱟᱱᱮ ᱟᱹᱰᱤ ᱯᱨᱮᱠᱴᱤᱠᱟᱞ ᱠᱟᱛᱷᱟ ᱞᱤᱧ ᱢᱮᱱᱮᱜᱼᱟ, ᱢᱟᱱᱮ ᱤᱭᱟᱹ ᱫᱚ ᱵᱟᱝᱜᱮ, ᱚᱱᱟ ᱠᱳᱭ ᱢᱟᱱᱮ ᱮᱲᱮ ᱮᱯᱲᱮ ᱥᱮ ᱱᱚᱣᱟ ᱤᱭᱟᱹ ᱨᱮᱱᱟᱝ ᱠᱟᱛᱷᱟ ᱫᱚ ᱱᱟᱦᱟᱜ ᱵᱟᱹᱞᱤᱧ ᱢᱮᱱᱮᱜᱼᱟ᱾ ᱟᱹᱵᱤᱱ ᱡᱩᱫᱤ ᱴᱤᱪᱟᱨ ᱜᱮ ᱡᱩᱫᱤ ᱵᱤᱱ ᱮᱢᱟ ᱠᱚᱣᱟ, ᱡᱟᱦᱟᱸᱭ ᱜᱮ ᱱᱟᱦᱟᱜ ᱵᱚᱱ ᱮᱢᱮᱫ ᱠᱚᱣᱟ ᱵᱚᱱ, ᱭᱳᱜᱽᱫᱟᱱ ᱵᱚᱱ ᱮᱢᱮᱫ ᱱᱟᱦᱟᱜ, ᱥᱮ ᱡᱟᱦᱟᱱᱟᱜ ᱜᱮ ᱱᱟᱦᱟᱜ ᱵᱚᱱ ᱮᱢᱮᱫ, ᱪᱮᱫ ᱯᱩᱭᱥᱟᱹ ᱛᱮᱵᱚᱱ ᱤᱭᱟᱹ ᱫᱟᱲᱮᱭᱟᱠᱚᱣᱟ? ᱵᱟᱵᱚᱱ ᱤᱭᱟᱹ ᱫᱟᱲᱮᱭᱟᱠᱚᱣᱟ᱾ ᱩᱱᱟᱹᱜ ᱜᱟᱱ 25-30ᱴᱤ ᱱᱟᱦᱟᱜ ᱥᱮᱱᱴᱟᱨ ᱪᱟᱞᱟᱜᱼᱟ, ᱛᱚ ᱚᱱᱟᱨᱮ ᱵᱮᱝᱠᱟᱨᱥ ᱠᱚ ᱟᱠᱚ ᱡᱟᱦᱟᱱᱟᱜ ᱠᱚ ᱠᱟᱢᱟᱣᱮᱫᱼᱟ ᱠᱚ, ᱚᱸᱰᱮ ᱠᱷᱚᱱ ᱜᱮ ᱠᱤᱪᱷᱤ ᱠᱤᱪᱷᱤᱴᱟ ᱠᱚ ᱮᱢᱮᱫᱼᱟ ᱠᱚ, ᱦᱮᱸ ᱥᱮ? ᱟᱨᱦᱚᱸ ᱚᱱᱠᱟ ᱜᱮ ᱱᱟᱦᱟᱜ ᱟᱹᱰᱤ ᱜᱟᱱ ᱦᱚᱲ ᱢᱮᱱᱟᱜ ᱠᱚᱣᱟ, ᱰᱚᱠᱴᱚᱨᱥ ᱠᱚᱦᱚᱸ ᱠᱚ ᱡᱩᱲᱟᱹᱣ ᱟᱠᱟᱱᱟ, ᱢᱟᱪᱮᱫ ᱠᱚᱦᱚᱸ ᱠᱚ ᱡᱩᱲᱟᱹᱣ ᱟᱠᱟᱱᱟ, ᱤᱭᱟᱹ ᱠᱚ, ᱡᱚᱛᱚ ᱦᱚᱲ ᱟᱠᱚ ᱡᱟᱦᱟᱱᱟᱜ ᱛᱟᱠᱚ ᱢᱮᱱᱟᱜᱼᱟ ᱟᱠᱚ ᱴᱷᱮᱱ ᱜᱩᱱ, ᱚᱱᱟ ᱜᱮᱠᱚ ᱮᱢ ᱪᱟᱞᱮᱫᱼᱟ᱾ ᱟᱨ ᱚᱱᱟ ᱛᱮᱜᱮ ᱱᱟᱦᱟᱜ ᱡᱚᱛᱚ ᱦᱚᱲ ᱛᱮᱵᱚᱱ ᱩᱭᱦᱟᱹᱨᱮᱜᱼᱟ ᱡᱮ ᱵᱟᱝᱜᱮ ᱡᱩᱫᱤ ᱡᱩᱲᱟᱹᱜ ᱟᱵᱚᱱ, ᱫᱤᱞ ᱥᱮ ᱵᱚᱱ ᱡᱩᱲᱟᱹᱜᱼᱟ, ᱮᱱᱠᱷᱟᱱ ᱫᱚ ᱱᱟᱦᱟᱜ ᱵᱚᱱ ᱫᱟᱲᱮᱭᱟᱜ ᱜᱮᱭᱟ᱾ ᱟᱨ ᱴᱟᱠᱟ ᱯᱩᱭᱥᱟᱹ ᱡᱟᱦᱟᱸ ᱟᱹᱰᱤ ᱢᱟᱱᱮ ᱤᱭᱟᱹᱜ ᱜᱮᱭᱟ, ᱡᱟᱦᱟᱸ ᱴᱷᱮᱱ ᱟᱹᱰᱤ ᱫᱚᱨᱠᱟᱨ ᱜᱚᱫᱚᱜ ᱜᱮᱭᱟ, ᱚᱱᱟ ᱫᱚ ᱴᱷᱤᱠ ᱜᱮᱭᱟ, ᱡᱚᱛᱚ ᱦᱚᱲ ᱛᱮᱵᱚᱱ ᱧᱮᱞᱟ᱾ ᱚᱱᱟ ᱫᱚ, ᱚᱱᱟ ᱢᱟ ᱠᱳᱭ ᱤᱭᱟᱹ ᱢᱟ ᱵᱟᱝ ᱠᱟᱱᱟ, ᱟᱵᱚᱣᱟᱜ ᱠᱟᱹᱢᱤ ᱠᱟᱱᱟ, ᱮᱱᱠᱷᱟᱱ ᱟᱵᱚ ᱵᱚᱱ ᱧᱮᱞ ᱜᱮᱭᱟ ᱵᱚᱱ ᱚᱱᱟ᱾ ᱡᱟᱦᱟᱸ ᱞᱮᱠᱟ ᱱᱚᱰᱮᱱᱟᱜ ᱢᱤᱫᱴᱤᱡ ᱱᱟᱦᱟᱜ ᱞᱤᱧ ᱟᱸᱡᱚᱢ ᱠᱮᱜᱼᱟ ᱞᱤᱧ, ᱟᱨ ᱨᱟᱹᱥᱠᱟᱹ ᱦᱚᱸᱞᱤᱧ ᱵᱩᱡᱷᱟᱹᱣ ᱠᱮᱜᱼᱟ ᱡᱮ ᱱᱚᱰᱮ ᱢᱤᱫᱴᱤᱡ ᱱᱟᱦᱟᱜ ᱠᱚᱢᱯᱤᱭᱩᱴᱟᱨ ᱞᱮᱵᱽ ᱱᱟᱦᱟᱜ ᱢᱤᱫᱴᱤᱡ ᱛᱟᱵᱚᱱ ᱚᱱᱠᱟ ᱞᱮᱠᱟ ᱱᱟᱦᱟᱜ ᱤᱭᱟᱹᱜ ᱠᱟᱱᱟ, ᱛᱮᱭᱟᱨᱚᱜ ᱠᱟᱱᱟ, ᱦᱮᱸ ᱥᱮ᱾ ᱛᱚ ᱚᱱᱟ ᱠᱚᱢᱯᱤᱭᱩᱴᱟᱨ ᱠᱚ ᱱᱟᱦᱟᱜ ᱢᱮᱱᱟᱜᱼᱟ, ᱚᱱᱟ ᱠᱚ ᱪᱮᱫ ᱞᱮᱠᱟ ᱵᱚᱱ ᱤᱱᱥᱴᱚᱞ ᱦᱚᱪᱚᱭᱟ, ᱥᱮ ᱚᱱᱟ ᱠᱚᱨᱮᱱᱟᱜ ᱠᱟᱹᱢᱤ ᱠᱚ ᱪᱮᱫ ᱞᱮᱠᱟ ᱵᱚᱱ ᱢᱟᱲᱟᱝ ᱦᱚᱪᱚᱭᱟᱵᱚᱱ, ᱥᱮ ᱤᱭᱟᱹ, ᱛᱚ ᱱᱚᱣᱟ ᱡᱤᱱᱤᱥ ᱠᱚᱦᱚᱸ ᱟᱵᱚ ᱵᱚᱱ ᱜᱟᱞᱢᱟᱨᱟᱣ ᱫᱟᱲᱮᱭᱟᱜᱼᱟ ᱡᱮ ᱜᱤᱫᱽᱨᱟᱹ ᱠᱚ ᱪᱮᱫ ᱞᱮᱠᱟᱛᱮ ᱚᱱᱟ ᱨᱮᱠᱚ ᱟᱨᱦᱚᱸ ᱰᱷᱮᱨ ᱠᱚ ᱤᱭᱟᱹᱜ ᱟᱠᱚ, ᱪᱮᱫᱚᱜ ᱟᱠᱚ, ᱪᱮᱫ ᱞᱮᱠᱟ ᱢᱚᱰᱮᱞ ᱵᱚᱱ ᱫᱚᱦᱚᱭᱟ, ᱪᱮᱫ ᱞᱮᱠᱟ ᱵᱚᱱ ᱤᱭᱟᱹᱭᱟ᱾ ᱱᱚᱣᱟ ᱡᱤᱱᱤᱥ ᱠᱚᱫᱚ ᱢᱤᱫ ᱫᱷᱟᱣ ᱡᱩᱫᱤ ᱤᱱᱥᱴᱚᱞ ᱮᱱᱟ, ᱤᱱᱟᱹ ᱛᱟᱭᱱᱚᱢ ᱛᱮ ᱵᱟᱹᱵᱤᱱ ᱤᱭᱟᱹ ᱫᱟᱲᱮᱭᱟᱜᱼᱟ, ᱵᱟᱹᱵᱤᱱ ᱵᱚᱫᱚᱞ ᱫᱟᱲᱮᱭᱟᱜᱼᱟ᱾ ᱤᱠᱷᱟᱹᱡ ᱚᱱᱟ ᱢᱟᱲᱟᱝ ᱨᱮ ᱡᱩᱫᱤ ᱵᱚᱱ ᱜᱟᱞᱢᱟᱨᱟᱣ ᱠᱮᱭᱟ ᱵᱚᱱ, ᱟᱪᱪᱷᱟ ᱴᱷᱤᱠ ᱜᱮᱭᱟ, ᱚᱠᱟᱨᱮ ᱚᱴᱠᱟᱜ ᱠᱟᱱᱟ, ᱚᱠᱟᱨᱮ ᱤᱭᱟᱹᱜ ᱠᱟᱱᱟ, ᱪᱮᱫ ᱪᱤᱠᱟᱹᱜ ᱠᱟᱱᱟ, ᱪᱮᱫ ᱞᱮᱠᱟ ᱵᱚᱱ ᱤᱭᱟᱹᱭᱟ, ᱤᱱᱥᱴᱚᱞ ᱟᱵᱚᱱ, ᱮᱱᱠᱷᱟᱱ ᱚᱱᱠᱟ ᱠᱟᱛᱮ ᱟᱵᱚ ᱵᱚᱱ ᱢᱟᱲᱟᱝ ᱫᱟᱲᱮᱭᱟᱜᱼᱟ ᱵᱚᱱ, ᱵᱮᱥ ᱞᱮᱠᱟ ᱵᱚᱱ ᱤᱭᱟᱹ ᱫᱟᱲᱮᱭᱟᱜᱼᱟ ᱵᱚᱱ᱾ ᱛᱚ ᱱᱚᱜᱼᱚᱭ ᱱᱚᱝᱠᱟᱱ ᱡᱤᱱᱤᱥ ᱠᱚ ᱡᱟᱦᱟᱸ ᱜᱮ ᱱᱟᱦᱟᱜ ᱢᱮᱱᱟᱜᱼᱟ, ᱟᱞᱮ ᱯᱟᱦᱴᱟ ᱥᱮᱫ ᱠᱷᱚᱱ ᱫᱚ ᱱᱟᱦᱟᱜ ᱡᱚᱛᱚᱣᱟᱜ ᱜᱮ ᱱᱟᱦᱟᱜ ᱠᱩᱨᱩᱢᱩᱴᱩ ᱢᱮᱱᱟᱜ ᱜᱮᱭᱟ, ᱛᱟᱦᱮᱱ ᱠᱟᱱ ᱜᱮᱭᱟ᱾ ᱡᱟᱦᱟᱸᱭ ᱟᱹᱰᱤ ᱵᱨᱤᱞᱤᱭᱮᱱᱴ ᱜᱤᱫᱽᱨᱟᱹ ᱠᱚ ᱱᱟᱦᱟᱜ, ᱚᱱᱠᱟᱱ ᱤᱭᱟᱹ ᱠᱚ, ᱩᱱᱠᱩ ᱱᱟᱦᱟᱜ ᱠᱤᱪᱷᱤᱴᱟ ᱟᱞᱮ ᱦᱚᱸᱞᱮ ᱜᱚᱲᱚ ᱟᱠᱟᱫ ᱠᱚᱜᱮᱭᱟ ᱤᱱᱰᱟᱭᱨᱮᱠᱴᱞᱤ ᱠᱚᱛᱮ ᱦᱚᱸ ᱱᱟᱦᱟᱜ᱾ ᱟᱨ ᱱᱚᱣᱟ ᱦᱚᱸ ᱢᱤᱫᱴᱤᱡ ᱞᱤᱧ ᱢᱮᱱᱟ, ᱟᱨ ᱚᱱᱮ ᱱᱟᱦᱟᱜ ᱞᱤᱧ ᱢᱮᱱ ᱠᱮᱫ ᱞᱮᱠᱟ ᱡᱮ ᱡᱚᱛᱚ ᱦᱚᱲ ᱴᱷᱮᱱ ᱱᱟᱦᱟᱜ ᱠᱟᱹᱡ ᱠᱟᱹᱡ ᱜᱩᱱ ᱱᱟᱦᱟᱜ ᱟᱨ ᱠᱟᱹᱡ ᱠᱟᱹᱡ ᱤᱭᱟᱹ ᱫᱚ ᱱᱟᱦᱟᱜ ᱢᱮᱱᱟᱜ ᱜᱮᱭᱟ᱾ ᱚᱠᱚᱭᱟᱜ ᱠᱟᱹᱢᱤ ᱨᱮ ᱱᱟᱦᱟᱜ ᱚᱠᱚᱭ ᱱᱟᱦᱟᱜ ᱵᱚᱱ ᱦᱤᱡᱩᱜᱼᱟ, ᱵᱟᱝ ᱱᱟᱦᱟᱜ ᱵᱚᱱ ᱵᱟᱲᱟᱭᱟ᱾ ᱱᱚᱣᱟ ᱫᱚ ᱚᱱᱠᱟᱱ ᱡᱤᱱᱤᱥ ᱦᱚᱸ ᱠᱟᱱᱟ, ᱦᱮᱸ ᱥᱮ᱾ ᱟᱹᱞᱤᱧ ᱴᱷᱮᱱ ᱱᱟᱦᱟᱜ ᱪᱮᱫ ᱪᱚ ᱱᱟᱦᱟᱜ ᱠᱚᱱᱴᱟᱠᱴ ᱱᱟᱦᱟᱜ ᱚᱠᱟᱨᱮ ᱪᱚ ᱱᱟᱦᱟᱜ ᱢᱮᱱᱟᱜᱼᱟ᱾ ᱟᱵᱚᱭᱤᱡ ᱚᱠᱚᱭ ᱪᱚ ᱱᱟᱦᱟᱜ ᱵᱟᱹᱵᱩ ᱜᱤᱫᱽᱨᱟᱹ ᱱᱟᱦᱟᱜ ᱚᱱᱠᱟ ᱜᱮ ᱱᱟᱦᱟᱜ ᱤᱱᱴᱟᱨᱵᱷᱤᱭᱩ ᱨᱮ ᱛᱟᱭ ᱥᱮ ᱵᱟᱝᱠᱷᱟᱱ ᱡᱟᱦᱟᱱᱟᱜ ᱨᱮᱜᱮ ᱛᱟᱭ ᱥᱮ ᱚᱱᱠᱟᱱᱟᱜ ᱤᱭᱟᱹ ᱨᱮᱜᱮ, ᱠᱚᱞᱮᱡᱽ ᱨᱮᱜᱮ ᱨᱮᱠᱚᱢᱮᱱᱰᱮᱥᱚᱱ ᱥᱮ ᱤᱭᱟᱹ ᱨᱮᱱᱟᱜ, ᱚᱱᱟ ᱠᱚᱦᱚᱸ ᱟᱹᱰᱤᱜᱟᱱ ᱠᱟᱹᱢᱤ ᱨᱮ ᱦᱤᱡᱩᱜᱼᱟ᱾ ᱡᱟᱦᱟᱸ ᱡᱮ ᱯᱩᱭᱥᱟᱹ ᱛᱮᱫᱚ ᱱᱟᱦᱟᱜ ᱵᱟᱝ ᱱᱟᱦᱟᱜ ᱵᱚᱱ ᱧᱟᱢ ᱫᱟᱲᱮᱭᱟᱜᱼᱟ ᱚᱱᱟ ᱫᱚ, ᱟᱨ ᱯᱩᱭᱥᱟᱹ ᱫᱚ ᱵᱟᱵᱚᱱ ᱠᱷᱚᱨᱪᱟ ᱫᱟᱲᱮᱭᱟᱜᱼᱟ ᱩᱱᱟᱹᱜ᱾ ᱜᱚᱲᱚ ᱜᱚᱯᱚᱲᱚ, ᱟᱵᱚ ᱛᱟᱞᱟᱨᱮ ᱵᱮᱥ ᱨᱤᱞᱮᱥᱚᱱ, ᱟᱵᱚ ᱛᱟᱞᱟᱨᱮ ᱡᱟᱦᱟᱸ ᱱᱟᱦᱟᱜ ᱡᱩᱲᱟᱹᱣ, ᱱᱚᱣᱟ ᱠᱚ ᱛᱟᱦᱮᱱᱟ, ᱡᱚᱛᱚ ᱠᱟᱹᱢᱤ ᱦᱩᱭᱩᱜᱼᱟ᱾ ᱱᱚᱰᱮ ᱡᱟᱦᱟᱱᱟᱝ ᱭᱩᱥᱤᱞ ᱨᱮᱱᱟᱝ ᱜᱮᱞᱤᱧ ᱢᱮᱱᱟ, ᱡᱟᱦᱟᱸ ᱛᱤᱱᱟᱹᱜ ᱟᱹᱰᱤᱜᱟᱱ ᱡᱤᱱᱤᱥ ᱢᱮᱱᱟᱜᱼᱟ ᱱᱚᱰᱮᱱᱟᱜ, ᱟᱵᱚ ᱡᱩᱫᱤ ᱢᱤᱫᱴᱤᱡ ᱤᱭᱟᱹ ᱞᱮᱠᱟ ᱵᱚᱱ ᱠᱟᱹᱢᱤᱭᱟᱵᱚᱱ, ᱟᱹᱰᱤᱜᱟᱱ ᱡᱤᱱᱤᱥ ᱚᱱᱛᱮ ᱠᱷᱚᱱ ᱦᱚᱸ ᱜᱚᱲᱚ ᱞᱮᱠᱟᱛᱮ ᱵᱚᱱ ᱟᱹᱜᱩ ᱫᱟᱲᱮᱭᱟᱜᱼᱟ᱾ ᱡᱟᱦᱟᱱᱟᱜ ᱵᱚᱱ ᱤᱭᱟᱹᱜᱼᱟ, ᱚᱱᱟ ᱠᱚᱵᱚᱱ ᱤᱭᱟᱹ ᱫᱟᱲᱮᱭᱟᱜᱼᱟ, ᱟᱯᱨᱳᱪ ᱫᱟᱲᱮᱭᱟᱜᱼᱟ ᱵᱚᱱ᱾ ᱟᱨ ᱚᱱᱟ ᱱᱤᱥᱪᱤᱛ ᱛᱚᱨ ᱛᱮ ᱟᱠᱚ ᱡᱚᱠᱷᱚᱱ ᱠᱚ ᱟᱸᱡᱚᱢᱟᱠᱚ ᱡᱮ ᱱᱚᱝᱠᱟ ᱱᱚᱝᱠᱟ, ᱢᱟᱱᱮ ᱱᱚᱝᱠᱟ ᱱᱚᱝᱠᱟ ᱤᱭᱟᱹ ᱱᱟᱦᱟᱜ ᱢᱮᱱᱟᱜ ᱠᱚᱣᱟ ᱡᱚᱛᱚ ᱦᱚᱲ ᱜᱮ, ᱦᱮᱸ ᱥᱮ, ᱛᱚ ᱟᱨᱦᱚᱸ ᱠᱟᱹᱡ ᱯᱟᱞᱮᱫ ᱥᱤᱨᱤᱭᱟᱥᱞᱤ ᱱᱟᱦᱟᱜ ᱠᱚ ᱦᱟᱛᱟᱣᱟ᱾ ᱚᱱᱠᱟ ᱜᱮ ᱟᱨᱦᱚᱸ ᱟᱹᱰᱤᱜᱟᱱ ᱡᱟᱭᱜᱟ ᱛᱟᱵᱚᱱ ᱢᱮᱱᱟᱜᱼᱟ, ᱟᱹᱰᱤᱜᱟᱱ ᱤᱭᱟᱹ ᱠᱚ ᱢᱮᱱᱟᱜ ᱠᱚᱣᱟ, ᱱᱚᱝᱠᱟᱱ ᱠᱳᱢᱯᱟᱱᱤᱥ ᱠᱚ ᱡᱟᱦᱟᱸ ᱠᱚᱨᱮ ᱟᱵᱚ ᱵᱚᱱ ᱟᱵᱚᱣᱟᱜ ᱱᱮᱦᱚᱨ ᱵᱚᱱ ᱫᱚᱦᱚ ᱫᱟᱲᱮᱭᱟᱜᱼᱟ ᱵᱚᱱ, ᱤᱭᱟᱹ ᱫᱟᱲᱮᱭᱟᱜᱼᱟ ᱵᱚᱱ᱾ ᱛᱚ ᱟᱞᱮ ᱯᱟᱦᱴᱟ ᱥᱮᱫ ᱠᱷᱚᱱ ᱫᱚ ᱱᱟᱦᱟᱜ ᱱᱚᱣᱟ ᱡᱮ ᱱᱚᱣᱟ ᱢᱤᱫᱴᱤᱡ ᱟᱹᱰᱤ ᱵᱮᱥ ᱤᱱᱤᱥᱤᱭᱮᱴᱤᱵᱷ ᱟᱨ ᱟᱹᱰᱤ ᱵᱮᱥ ᱢᱤᱫᱴᱤᱡ ᱠᱩᱠᱢᱩ ᱥᱟᱶᱛᱮ ᱱᱚᱣᱟ ᱥᱮᱱᱴᱟᱨ ᱨᱟᱠᱟᱵ ᱟᱠᱟᱱᱟ᱾ ᱡᱟᱦᱟᱸᱭ ᱜᱮ ᱱᱟᱦᱟᱜ ᱱᱚᱰᱮ ᱵᱚᱱ ᱡᱩᱲᱟᱹᱣ ᱟᱠᱟᱱ, ᱡᱟᱦᱟᱸᱭ ᱜᱮ ᱱᱟᱦᱟᱜ ᱱᱚᱰᱮ ᱡᱟᱦᱟᱱᱟᱜ ᱜᱮᱵᱚᱱ ᱮᱢ ᱟᱠᱟᱱ, ᱟᱵᱚᱣᱟᱜ ᱡᱟᱦᱟᱸ ᱡᱤᱱᱤᱥ ᱜᱮ ᱛᱟᱦᱮᱸ ᱠᱟᱱ ᱥᱮ ᱡᱟᱦᱟᱸ ᱡᱤᱱᱤᱥ ᱜᱮ ᱱᱟᱦᱟᱜ ᱢᱮᱱᱟᱜ, ᱚᱱᱟ ᱱᱟᱦᱟᱜ ᱵᱚᱱ ᱮᱢ ᱠᱟᱛᱮᱫ ᱜᱮ ᱱᱟᱦᱟᱜ, ᱮᱢ ᱪᱟᱞ ᱠᱟᱛᱮᱫ ᱜᱮ ᱱᱚᱣᱟ ᱫᱚ ᱱᱚᱝᱠᱟ ᱫᱚ ᱛᱮᱦᱮᱧ ᱚᱱᱟ ᱞᱟᱹᱜᱤᱫ ᱜᱮ ᱧᱮᱞᱚᱜ ᱠᱟᱱᱟ᱾ ᱟᱵᱚ ᱵᱚᱱ ᱮᱢ ᱟᱠᱟᱫ, ᱚᱱᱟ ᱱᱟᱦᱟᱜ ᱵᱟᱵᱚᱱ ᱮᱢ ᱠᱟᱜ ᱢᱟ, ᱠᱷᱟᱹᱞᱤ ᱱᱟᱦᱟᱜ ᱜᱟᱞᱢᱟᱨᱟᱣ ᱛᱮᱜᱮ ᱩᱱ ᱡᱚᱠᱷᱟᱱ ᱦᱩᱱᱟᱹᱝ ᱛᱟᱦᱮᱸ ᱠᱚᱜ ᱢᱟ, ᱱᱚᱣᱟ ᱵᱟᱭ ᱨᱟᱠᱟᱵ ᱠᱚᱜᱼᱟ, ᱵᱟᱭ ᱤᱭᱟᱹ ᱠᱚᱜᱼᱟ, ᱮᱠᱡᱤᱥᱴᱮᱱᱥ ᱛᱮ ᱵᱟᱭ ᱦᱮᱡ ᱠᱚᱜᱼᱟ᱾ ᱢᱮᱱ ᱜᱟᱱᱚᱜᱼᱟ, ᱡᱟᱦᱟᱸ ᱜᱮ ᱦᱤᱡᱩᱜᱼᱟ, ᱚᱱᱟ ᱫᱚ ᱠᱟᱹᱢᱤ ᱛᱮᱜᱮ ᱦᱤᱡᱩᱜᱼᱟ ᱟᱨ ᱢᱤᱫ ᱫᱷᱟᱣ ᱛᱮ ᱠᱟᱹᱢᱤ ᱠᱟᱛᱮ ᱜᱮ ᱦᱤᱡᱩᱜᱼᱟ᱾ ᱟᱞᱮᱭᱟᱜ ᱯᱷᱳᱠᱟᱥ ᱫᱚ ᱱᱚᱣᱟ ᱨᱮᱜᱮ ᱢᱮᱱᱟᱜᱼᱟ ᱡᱮ ᱱᱚᱣᱟ ᱢᱤᱫᱴᱤᱡ ᱥᱮᱱᱴᱟᱨ ᱚᱱᱠᱟ ᱵᱚᱱ ᱛᱮᱭᱟᱨᱟ ᱡᱮ ᱱᱚᱣᱟ ᱡᱟᱦᱟᱸ ᱛᱤᱱᱟᱹᱜ ᱟᱹᱛᱩ ᱱᱚᱣᱟ ᱥᱩᱨ ᱠᱚᱨᱮ ᱢᱮᱱᱟᱜᱼᱟ, ᱡᱚᱛᱚ ᱱᱚᱣᱟ ᱫᱚ ᱢᱤᱫᱴᱤᱡ ᱚᱱᱟ ᱵᱟᱠᱚ ᱢᱮᱱᱟ, ᱨᱳᱥᱱᱤ ᱵᱟᱹᱛᱤ ᱞᱮᱠᱟ ᱱᱚᱝᱠᱟ ᱤᱭᱟᱹᱜ ᱢᱟ, ᱱᱚᱰᱮ ᱠᱷᱚᱱ ᱚᱱᱠᱟᱱ ᱮᱱᱟᱨᱡᱤ ᱚᱰᱚᱠᱚᱜ ᱢᱟ ᱡᱮ ᱡᱚᱛᱚ ᱟᱹᱛᱩ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱠᱚ ᱢᱮᱱ ᱫᱟᱲᱮᱭᱟᱜ ᱢᱟ ᱡᱮ ᱦᱳᱭ ᱵᱟᱝᱜᱮ, ᱚᱱᱟ ᱥᱮᱱᱴᱟᱨ ᱥᱟᱞᱟᱜ ᱡᱩᱲᱟᱹᱣ ᱠᱟᱛᱮᱫ ᱟᱞᱮ ᱜᱚᱨᱚᱵᱽ ᱞᱮ ᱵᱩᱡᱷᱟᱹᱣᱮᱫᱼᱟ, ᱟᱞᱮ ᱚᱸᱰᱮ ᱠᱷᱚᱱ ᱥᱟᱹᱦᱤ ᱫᱤᱥᱟ ᱱᱤᱨᱫᱮᱥ ᱞᱮ ᱧᱟᱢᱮᱫᱼᱟ, ᱢᱟᱲᱟᱝ ᱥᱮᱫ ᱜᱤᱫᱽᱨᱟᱹ ᱠᱚ ᱥᱮᱱᱚᱜ ᱨᱮᱱᱟᱜ ᱠᱚ ᱩᱭᱦᱟᱹᱨᱮᱫᱼᱟ ᱠᱚ, ᱟᱨ ᱱᱚᱝᱠᱟ ᱟᱞᱮ ᱞᱮ ᱠᱟᱹᱢᱤ ᱠᱟᱱᱟ᱾ ᱱᱚᱣᱟ ᱜᱮ ᱱᱟᱦᱟᱜ ᱠᱩᱠᱢᱩ᱾ ᱟᱨ ᱟᱞᱮᱭᱟᱜ ᱥᱣᱟᱨᱛᱷᱚ ᱫᱚ ᱱᱚᱣᱟ ᱨᱮᱫᱚ ᱪᱮᱫ ᱦᱚᱸ ᱵᱟᱹᱱᱩᱜ ᱟᱹᱱᱤᱡ᱾ ᱟᱨ ᱟᱞᱮ ᱯᱚᱞᱤᱴᱤᱠᱟᱞ ᱯᱟᱨᱴᱤ ᱦᱚᱸ ᱱᱟᱦᱟᱜ ᱞᱮ ᱵᱟᱝ ᱠᱟᱱᱟ ᱡᱮ ᱠᱟᱨᱳᱲ ᱴᱟᱠᱟ ᱱᱚᱰᱮ ᱞᱮ ᱮᱢ ᱜᱚᱫ ᱠᱟᱜᱼᱟ ᱥᱮ ᱤᱭᱟᱹ ᱜᱚᱫ ᱠᱟᱜᱼᱟ ᱞᱮ, ᱚᱱᱟ ᱠᱚᱫᱚ ᱵᱟᱝ ᱠᱟᱱᱟ᱾ ᱟᱵᱚ ᱢᱤᱫ ᱫᱷᱟᱣ ᱛᱮᱵᱚᱱ ᱠᱟᱹᱢᱤᱭᱟ ᱟᱨ ᱥᱟᱹᱨᱤᱜᱮ ᱟᱵᱚ ᱵᱚᱱ ᱠᱟᱹᱢᱤᱭᱟ, ᱮᱱ ᱮᱱᱟᱝ ᱜᱮ ᱵᱮᱥᱚᱜᱼᱟ᱾ ᱚᱠᱚᱭ ᱦᱚᱸ ᱵᱟᱭ ᱠᱟᱹᱢᱤ ᱫᱟᱲᱮᱭᱟᱜᱼᱟ ᱚᱱᱟ ᱡᱤᱱᱤᱥ ᱫᱚ᱾ ᱡᱟᱦᱟᱸ ᱞᱮᱠᱟᱞᱤᱧ ᱢᱮᱱ ᱠᱮᱫ, ᱜᱚᱵᱷᱢᱮᱱᱴ ᱦᱟᱱᱮ 1947 ᱠᱷᱚᱱ ᱨᱤᱡᱟᱨᱵᱷᱮᱥᱚᱱ ᱛᱟᱵᱚᱱ ᱢᱮᱱᱟᱜᱼᱟ, ᱩᱱ ᱡᱚᱠᱷᱟᱱ ᱠᱚᱨᱮ ᱠᱷᱚᱱ ᱟᱵᱚᱣᱟᱜ ᱛᱟᱵᱚᱱ ᱤᱭᱟᱹ ᱢᱮᱱᱟᱜᱼᱟ, ᱥᱴᱟᱭᱯᱮᱱᱰ ᱠᱚ ᱢᱮᱱᱟᱜᱼᱟ᱾ ᱠᱭᱟ ᱠᱟᱨ ᱞᱤᱭᱟ? ᱪᱮᱫ ᱮ ᱪᱤᱠᱟ ᱠᱮᱫᱟ? ᱛᱮᱦᱮᱧᱟᱜ ᱟᱵᱚᱣᱟᱜ ᱛᱟᱵᱚᱱ ᱢᱮᱱᱴᱟᱞ ᱥᱛᱷᱤᱛᱤ ᱪᱮᱫ ᱠᱟᱱᱟ? ᱚᱠᱟ ᱴᱷᱮᱱ ᱵᱚᱱ ᱥᱮᱴᱮᱨᱮᱱᱟ? ᱟᱵᱚᱣᱟᱜ ᱤᱠᱳᱱᱚᱢᱤᱠ ᱠᱚᱱᱰᱤᱥᱚᱱ ᱚᱠᱟ ᱠᱷᱚᱱ ᱚᱠᱟ ᱦᱮᱡ ᱮᱱᱟ? ᱢᱟ ᱱᱟᱦᱟᱜ ᱟᱵᱚᱨᱮᱱ ᱢᱟᱲᱟᱝ, ᱟᱵᱚᱨᱮᱱ ᱦᱟᱯᱲᱟᱢ ᱠᱚ ᱱᱟᱦᱟᱜ ᱠᱩᱞᱤ ᱠᱚᱢᱟ, ᱥᱮ ᱩᱱᱠᱩᱣᱟᱜ ᱠᱟᱛᱷᱟ ᱱᱟᱦᱟᱜ ᱢᱟ ᱱᱟᱦᱟᱜ ᱵᱚᱱ ᱩᱭᱦᱟᱹᱨ ᱧᱚᱜ ᱢᱟ ᱠᱟᱹᱡ ᱪᱩᱞᱩᱝ᱾ ᱩᱱᱠᱩ ᱛᱤᱱᱟᱹᱜ ᱵᱮᱴᱟᱨ ᱠᱚ ᱞᱟᱹᱭᱟ ᱡᱮ ᱩᱱ ᱡᱚᱠᱷᱚᱱ ᱵᱮᱥ ᱞᱮ ᱛᱟᱦᱮᱸ ᱠᱟᱱᱟ ᱵᱟᱹᱵᱩ᱾ ᱮᱱᱠᱷᱟᱱ ᱚᱠᱟ ᱠᱷᱚᱱ ᱚᱠᱟ ᱵᱚᱱ ᱦᱮᱡ ᱮᱱᱟ? ᱛᱮᱦᱮᱧ ᱟᱵᱚ ᱜᱚᱴᱟ ᱟᱹᱛᱩ ᱨᱮ ᱡᱚᱛᱚ ᱤᱭᱟᱹ ᱨᱮᱜᱮ ᱟᱵᱚ ᱵᱚᱱ ᱧᱮᱞᱮᱫᱼᱟ ᱵᱚᱱ, ᱯᱟᱞᱟᱭᱚᱱ ᱞᱮᱠᱟᱱ ᱡᱤᱱᱤᱥ ᱢᱮᱱᱟᱜᱼᱟ, ᱟᱹᱰᱤ ᱞᱮᱠᱟᱱᱟᱜ ᱚᱱᱠᱟᱱ, ᱟᱠᱚ ᱚᱱᱠᱟᱱ ᱞᱮᱠᱟᱱᱟᱜ ᱢᱟᱱᱮ ᱟᱹᱰᱤ ᱠᱚᱢᱯᱞᱤᱠᱮᱴᱮᱰ ᱡᱤᱱᱤᱥ ᱠᱚ ᱱᱤᱛᱚᱝ ᱦᱤᱡᱩᱜ ᱠᱟᱱᱟ, ᱟᱹᱰᱤ ᱠᱚᱢᱯᱞᱤᱠᱮᱴᱮᱰ ᱡᱤᱱᱤᱥ ᱠᱚ ᱟᱵᱚᱨᱮᱱ ᱜᱤᱫᱽᱨᱟᱹ ᱠᱚ ᱥᱟᱞᱟᱜ ᱦᱚᱸ ᱟᱨ ᱟᱵᱚᱨᱮᱱ ᱡᱮᱱᱟᱨᱮᱥᱚᱱ ᱠᱚ ᱥᱟᱞᱟᱜ᱾ ᱛᱚ ᱱᱚᱣᱟ ᱠᱚ ᱪᱮᱫ ᱞᱮᱠᱟ ᱵᱚᱱ ᱠᱟᱣᱩᱱᱴᱟᱨᱟ ᱱᱚᱣᱟ ᱠᱚ? ᱟᱨ ᱱᱚᱣᱟ ᱵᱟᱲᱦᱟᱣ ᱤᱫᱤᱜ ᱠᱟᱱᱟ, ᱱᱚᱣᱟ᱾ ᱛᱚ ᱱᱚᱣᱟ ᱛᱮᱦᱮᱧ ᱫᱚ ᱟᱹᱰᱤ ᱤᱢᱯᱚᱨᱴᱮᱱᱴ ᱟᱠᱟᱱᱟ ᱡᱮ ᱟᱵᱚ ᱪᱮᱫ ᱞᱮᱠᱟᱛᱮ ᱢᱤᱫ ᱫᱷᱟᱣ ᱛᱮ ᱠᱟᱹᱢᱤ ᱠᱟᱛᱮ ᱟᱵᱚ ᱵᱚᱱ ᱱᱚᱣᱟ ᱠᱚᱵᱚᱱ ᱥᱟᱦᱟᱭᱟᱵᱚᱱ᱾ ᱱᱚᱣᱟ ᱫᱚ ᱚᱠᱚᱭ ᱞᱟᱹᱜᱤᱫ ᱦᱚᱸ ᱱᱟᱜ ᱵᱟᱵᱚᱱ ᱠᱟᱹᱢᱤ ᱠᱟᱱᱟ, ᱟᱹᱰᱤ ᱥᱣᱟᱨᱛᱷᱤ ᱵᱷᱟᱵᱽᱛᱮ ᱟᱵᱚ ᱞᱟᱹᱜᱤᱫ ᱜᱮ ᱱᱟᱦᱟᱜ ᱵᱚᱱ ᱠᱟᱹᱢᱤ ᱞᱟᱹᱜᱤᱫᱚᱜ᱾ ᱡᱩᱫᱤ ᱚᱱᱠᱟ ᱞᱤᱧ ᱢᱮᱱᱟ, ᱮᱱᱠᱷᱟᱱ ᱫᱚ ᱱᱟᱦᱟᱜ ᱱᱚᱣᱟ ᱫᱚ ᱟᱵᱚ ᱦᱚᱛᱮᱛᱮ, ᱟᱵᱚ ᱞᱟᱹᱜᱤᱫ ᱜᱮ ᱟᱨ ᱟᱵᱚᱨᱤᱱ ᱦᱚᱲ ᱞᱟᱹᱜᱤᱫ, ᱱᱤᱭᱟᱹ ᱜᱮ ᱱᱟᱦᱟᱜ ᱵᱚᱱ ᱠᱟᱹᱢᱤ ᱞᱟᱹᱜᱤᱫ᱾ ᱟᱫᱚ ᱱᱚᱣᱟ ᱨᱮ ᱢᱟ ᱟᱯᱮ ᱠᱚᱜᱮ ᱞᱤᱧ ᱢᱮᱱᱟ, ᱟᱯᱮ ᱠᱚᱦᱚᱸ ᱵᱟᱝ ᱜᱮᱞᱤᱧ ᱢᱮᱱᱟ, ᱟᱵᱚ ᱠᱚᱜᱮ, ᱦᱮᱸ ᱥᱮ, ᱪᱮᱫ ᱞᱮᱠᱟ ᱵᱚᱱ ᱠᱟᱹᱢᱤᱭᱟ, ᱪᱮᱫ ᱞᱮᱠᱟ ᱵᱚᱱ ᱢᱟᱲᱟᱝ ᱥᱮᱫ ᱵᱚᱱ ᱤᱫᱤᱭᱟ᱾ ᱟᱨ ᱪᱤᱠᱟᱹᱛᱮ ᱱᱚᱰᱮ ᱱᱟᱦᱟᱜ ᱡᱚᱛᱚ ᱦᱚᱲ ᱜᱮ ᱱᱟᱦᱟᱜ ᱟᱞᱮ ᱚᱱᱞᱟᱭᱤᱱ, ᱚᱯᱷᱞᱟᱭᱤᱱ ᱵᱟᱱᱟᱨ ᱯᱟᱦᱴᱟ ᱛᱮ ᱜᱮ ᱱᱟᱦᱟᱜ ᱟᱞᱮ ᱱᱟᱦᱟᱜ ᱡᱩᱲᱟᱹᱣ ᱱᱟᱦᱟᱜ ᱞᱮ ᱪᱮᱥᱴᱟᱭᱮᱫᱼᱟ ᱞᱮ, ᱛᱟᱦᱮᱱᱟᱞᱮ᱾ ᱤᱠᱷᱟᱹᱡ ᱮᱱ ᱨᱮᱦᱚᱸ ᱪᱟᱹᱠᱨᱤ ᱨᱮ ᱱᱟᱦᱟᱜ ᱢᱮᱱᱟᱜ ᱞᱮᱭᱟ᱾ ᱛᱚ ᱟᱹᱰᱤᱜᱟᱱ ᱫᱷᱟᱣ ᱚᱱᱠᱟ ᱦᱚᱸ ᱦᱩᱭ ᱜᱚᱫᱚᱜᱼᱟ ᱡᱮ ᱡᱟᱦᱟᱸ ᱛᱤᱱ ᱨᱮ ᱫᱚᱨᱠᱟᱨ ᱩᱱ ᱡᱚᱠᱷᱚᱱ ᱵᱟᱞᱮ ᱥᱮᱴᱮᱨ ᱫᱟᱲᱮᱭᱟᱜᱼᱟ, ᱚᱱᱠᱟ ᱦᱚᱸ ᱦᱩᱭ ᱜᱚᱫᱚᱜᱼᱟ, ᱦᱮᱸ ᱥᱮ᱾ ᱛᱚ ᱚᱱᱟ ᱠᱚᱫᱚ ᱟᱞᱚᱵᱚᱱ ᱥᱟᱵ ᱢᱟ, ᱚᱱᱠᱟ ᱤᱭᱟᱹ ᱠᱚᱫᱚ᱾ ᱢᱤᱫᱴᱤᱡ ᱡᱟᱦᱟᱱᱟᱜ ᱜᱮ ᱱᱟᱦᱟᱜ ᱠᱟᱹᱢᱤ ᱵᱚᱱ ᱮᱦᱚᱵ ᱟᱠᱟᱫᱼᱟ ᱵᱚᱱ ᱥᱮ ᱠᱟᱹᱢᱤ ᱵᱚᱱ ᱨᱮᱱᱟᱝ ᱵᱚᱱ ᱩᱭᱦᱟᱹᱨ ᱟᱠᱟᱫᱼᱟ ᱵᱚᱱ, ᱚᱱᱟ ᱪᱮᱫ ᱞᱮᱠᱟᱛᱮ ᱢᱟᱲᱟᱝ ᱥᱮᱫ ᱛᱮᱵᱚᱱ ᱤᱫᱤᱭᱟᱵᱚᱱ, ᱚᱱᱟ ᱪᱮᱫ ᱞᱮᱠᱟᱛᱮ ᱵᱚᱱ ᱥᱟᱹᱨᱤ ᱦᱚᱪᱚᱭᱟᱵᱚᱱ, ᱚᱱᱟᱛᱮ ᱪᱮᱫ ᱞᱮᱠᱟ ᱜᱤᱫᱽᱨᱟᱹ ᱠᱚ ᱞᱟᱵᱷ ᱠᱚ ᱧᱟᱢ ᱫᱟᱲᱮᱭᱟᱜᱼᱟ, ᱟᱭᱳᱼᱵᱟᱵᱟ ᱠᱚ ᱞᱟᱵᱷ ᱠᱚ ᱧᱟᱢ ᱫᱟᱲᱮᱭᱟᱜᱼᱟ, ᱟᱵᱚᱨᱮᱱ ᱜᱤᱫᱽᱨᱟᱹ ᱠᱚ ᱡᱟᱦᱟᱸᱭ ᱱᱟᱦᱟᱜ ᱱᱤᱛᱚᱝ ᱠᱚ ᱯᱟᱲᱦᱟᱣ ᱠᱚᱠᱚ ᱢᱩᱪᱟᱹᱫ ᱟᱠᱟᱫ, ᱩᱱᱠᱩ ᱪᱮᱫ ᱞᱮᱠᱟᱛᱮ ᱮᱢᱯᱞᱚᱭᱢᱮᱱᱴ ᱠᱚ ᱧᱟᱢ ᱫᱟᱲᱮᱭᱟᱜᱼᱟ ᱠᱚ, ᱩᱱᱠᱩ ᱪᱮᱫ ᱞᱮᱠᱟᱛᱮ ᱟᱠᱚᱣᱟᱜ ᱛᱟᱠᱚ ᱮᱢᱯᱞᱚᱭᱢᱮᱱᱴ ᱡᱮᱱᱟᱨᱮᱥᱚᱱ ᱦᱩᱭ ᱫᱟᱲᱮᱭᱟᱜᱼᱟ, ᱱᱚᱣᱟ ᱡᱤᱱᱤᱥ ᱠᱚᱵᱚᱱ ᱪᱤᱱᱛᱟᱹᱭᱟ᱾ ᱯᱟᱞᱮᱫ ᱮᱱᱠᱷᱟᱱ ᱫᱚᱵᱚᱱ ᱜᱟᱱ ᱫᱟᱲᱮᱭᱟᱜᱼᱟ᱾ ᱟᱨ ᱵᱟᱝᱠᱷᱟᱱ ᱫᱚ ᱱᱟᱦᱟᱜ ᱚᱱᱮ, ᱦᱳᱭ, ᱴᱷᱤᱠ ᱜᱮᱭᱟ, ᱜᱤᱫᱽᱨᱟᱹ ᱛᱮᱦᱮᱧ ᱱᱟᱦᱟᱜ ᱢᱮᱱᱟᱭᱟ ᱱᱟᱦᱟᱜ, ᱩᱱᱤ ᱫᱟᱬᱟ ᱵᱟᱲᱟᱭ ᱠᱟᱱᱟᱭ ᱦᱟᱱᱛᱮ ᱱᱟᱛᱮ ᱱᱟᱦᱟᱜ, ᱫᱟᱬᱟ ᱫᱟᱬᱟ ᱛᱮᱜᱮ ᱟᱫᱚ ᱛᱟᱭᱱᱚᱢ ᱛᱮᱫᱚ ᱚᱱᱠᱟ ᱜᱮ ᱱᱟᱦᱟᱜ ᱫᱟᱬᱟ ᱜᱮ ᱛᱟᱦᱮᱱᱟᱭ᱾ ᱟᱫᱚ ᱵᱚᱱ ᱢᱮᱱᱟ, "ᱵᱟᱝ ᱜᱮ, ᱦᱟᱹᱱᱤ ᱯᱷᱟᱞᱱᱟ ᱦᱚᱯᱚᱱ ᱫᱚ, ᱦᱚᱸ, ᱩᱱᱤ ᱫᱟᱬᱟ ᱵᱟᱲᱟᱭ ᱠᱟᱱᱟ, ᱱᱤᱛᱚᱝ ᱫᱷᱟᱹᱵᱤᱡ ᱦᱚᱸ ᱯᱟᱲᱦᱟᱣ ᱫᱚᱭ ᱯᱟᱲᱦᱟᱣ ᱞᱮᱫ ᱜᱮᱭᱟ, ᱪᱮᱫ ᱞᱮᱠᱟᱭ ᱯᱟᱲᱦᱟᱣ ᱞᱮᱫᱼᱟ, ᱟᱫᱚ ᱪᱟᱹᱠᱨᱤ ᱠᱚᱫᱚ ᱵᱟᱭ ᱧᱟᱢ᱾" ᱪᱟᱹᱠᱨᱤ ᱫᱚ ᱩᱱᱟᱹᱜ ᱫᱚ ᱤᱭᱟᱹ ᱫᱚ ᱱᱤᱛᱚᱝ ᱫᱚ ᱵᱟᱝ ᱠᱟᱱᱟ, ᱪᱟᱹᱠᱨᱤ ᱫᱚ ᱵᱟᱭ ᱧᱟᱢᱚᱜ ᱠᱟᱱ ᱜᱮᱭᱟ᱾ ᱟᱫᱚ ᱱᱤᱛᱚᱝ ᱚᱱᱟ ᱨᱮᱱᱟᱜ ᱨᱟᱥᱛᱟ ᱪᱮᱫ ᱵᱚᱱ ᱚᱰᱚᱠ ᱠᱮᱜᱼᱟ, ᱚᱱᱟ ᱟᱵᱚᱣᱟᱜ ᱡᱤᱢᱢᱮᱣᱟᱨᱤ ᱠᱟᱱᱟ᱾ ᱟᱨ ᱚᱱᱟ ᱞᱟᱹᱜᱤᱫ ᱫᱚ ᱥᱟᱹᱨᱤᱜᱮ ᱡᱩᱫᱤ ᱵᱚᱱ ᱢᱮᱱᱟ, ᱮᱱᱠᱷᱟᱱ ᱟᱵᱚᱜᱮ ᱵᱞᱮᱢ ᱨᱮᱱᱟᱜ ᱚᱱᱟ ᱫᱚ, ᱟᱵᱚ ᱚᱱᱟ ᱦᱚᱨ ᱰᱟᱦᱟᱨ ᱚᱰᱚᱠ ᱛᱮ ᱦᱩᱭᱩᱜᱼᱟ᱾ ᱛᱚ ᱱᱮᱜᱼᱮ ᱱᱤᱭᱟᱹ ᱠᱚᱜᱮ ᱠᱷᱟᱴᱚ ᱢᱟᱪᱷᱟ ᱛᱮᱞᱤᱧ ᱢᱮᱱ ᱠᱮᱜᱼᱟ ᱡᱮ ᱱᱚᱣᱟ ᱥᱮᱱᱴᱟᱨ ᱠᱚᱨᱮᱱᱟᱜ ᱱᱟᱦᱟᱜ ᱪᱮᱫ ᱞᱮᱠᱟ ᱛᱟᱵᱚᱱ ᱫᱤᱥ ᱦᱩᱫᱤᱥ ᱟᱨ ᱪᱮᱫ ᱞᱮᱠᱟ ᱢᱟᱲᱟᱝ ᱥᱮᱫ ᱱᱟᱦᱟᱜ ᱵᱚᱱ ᱤᱫᱤᱭᱟᱵᱚᱱ᱾ ᱪᱮᱫ ᱞᱮᱠᱟ ᱵᱚᱱ ᱠᱟᱹᱢᱤᱭᱟ, ᱱᱚᱣᱟ ᱠᱚ᱾ ᱟᱨ ᱡᱟᱦᱟᱱᱟᱜ ᱜᱮ ᱢᱤᱫᱴᱤᱡ ᱛᱟᱵᱚᱱ ᱯᱷᱨᱤ ᱯᱷᱞᱳ ᱛᱟᱦᱮᱱ ᱢᱟ, ᱜᱟᱞᱢᱟᱨᱟᱣ ᱢᱤᱫᱴᱤᱡ᱾ ᱟᱵᱚᱣᱟᱜ ᱨᱮ ᱪᱮᱫ ᱦᱩᱭᱩᱜᱼᱟ, ᱟᱵᱚ ᱥᱟᱱᱛᱟᱲ ᱟᱹᱫᱤᱵᱟᱹᱥᱤ ᱨᱮ ᱠᱟᱛᱷᱟ ᱵᱟᱝ ᱠᱚ ᱢᱮᱱᱟ, ᱥᱟᱢᱱᱟ ᱨᱮᱫᱚ ᱵᱟᱠᱚ ᱢᱮᱱᱟ᱾ ᱚᱱᱟ ᱟᱹᱰᱤ ᱰᱮᱢᱮᱡᱤᱝ᱾ ᱡᱟᱦᱟᱱᱟᱜ ᱜᱮ ᱠᱟᱛᱷᱟ ᱢᱮᱱᱟᱜᱼᱟ, ᱡᱩᱫᱤ ᱠᱷᱩᱞᱟᱹ ᱠᱷᱩᱞᱤ ᱵᱚᱱ ᱜᱟᱞᱢᱟᱨᱟᱜᱼᱟ ᱥᱮ, ᱮᱱᱠᱷᱟᱱ ᱫᱚ ᱪᱮᱫ ᱦᱚᱸ ᱯᱨᱚᱵᱞᱮᱢ ᱵᱟᱹᱱᱩᱜᱼᱟ ᱚᱱᱟ ᱨᱮᱫᱚ᱾ ᱟᱹᱞᱤᱧ ᱡᱩᱫᱤ ᱵᱟᱨᱭᱟ ᱠᱟᱛᱷᱟ ᱵᱷᱤᱛᱨᱤ ᱨᱮᱞᱤᱧ ᱫᱚᱦᱚᱭᱟ ᱟᱨ ᱢᱤᱫᱴᱤᱡ ᱠᱟᱛᱷᱟ ᱱᱟᱜ ᱵᱟᱦᱨᱮ ᱨᱮᱞᱤᱧ ᱚᱰᱚᱠᱟ, ᱮᱱᱠᱷᱟᱱ ᱫᱚ ᱱᱟᱜ ᱯᱨᱚᱵᱞᱮᱢ᱾ ᱚᱱᱟ ᱫᱚ ᱟᱹᱵᱤᱱ ᱵᱟᱹᱵᱤᱱ ᱵᱩᱡᱷᱟᱹᱣ ᱫᱟᱲᱮᱭᱟᱜᱼᱟ ᱞᱤᱧ᱾ ᱟᱨ ᱟᱹᱞᱤᱧ ᱱᱟᱦᱟᱜ ᱡᱟᱦᱟᱸ ᱞᱤᱧ ᱢᱮᱱ ᱟᱹᱞᱤᱧ, ᱚᱱᱟ ᱱᱟᱦᱟᱜ ᱪᱤᱠᱟᱹᱛᱮ ᱟᱫᱷᱟ ᱞᱤᱧ ᱢᱮᱱ ᱟᱠᱟᱫᱼᱟ᱾ ᱮᱱᱠᱷᱟᱱ ᱟᱹᱵᱤᱱ ᱡᱩᱫᱤ ᱡᱟᱦᱟᱱᱟᱜ ᱚᱱᱟ ᱛᱮᱞᱟ ᱨᱩᱣᱟᱹᱲ ᱞᱮᱠᱟ ᱱᱟᱦᱟᱜ ᱵᱤᱱ ᱢᱮᱱᱟ, ᱮᱱᱠᱷᱟᱱ ᱟᱹᱞᱤᱧᱟᱜ ᱚᱱᱟ ᱵᱷᱤᱛᱨᱤ ᱨᱮᱱᱟᱜ ᱠᱚᱥᱪᱮᱱ ᱢᱟ ᱱᱟᱦᱟᱜ ᱵᱟᱹᱞᱤᱧ ᱞᱟᱹᱭ ᱟᱠᱟᱫ ᱵᱤᱱᱟ, ᱚᱱᱟ ᱫᱚ ᱱᱟᱦᱟᱜ ᱞᱤᱧ ᱫᱚᱦᱚ ᱟᱠᱟᱫᱼᱟ᱾ ᱟᱫᱚ ᱟᱹᱵᱤᱱ ᱡᱟᱦᱟᱸ ᱵᱤᱱ ᱢᱮᱱ ᱠᱮᱜᱼᱟ, ᱳ ᱟᱪᱪᱷᱟ, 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 ᱛᱚ ᱚᱱᱠᱟ ᱫᱚ ᱵᱟᱝ᱾ ᱟᱨ ᱚᱱᱠᱟ ᱤᱭᱟᱹ ᱛᱮᱫᱚ ᱠᱟᱹᱢᱤ ᱦᱚᱸ ᱯᱟᱞᱮᱫ ᱢᱩᱥᱠᱤᱞ ᱜᱮᱭᱟ᱾ ᱤᱢᱟᱱᱫᱟᱨᱤ ᱛᱮᱵᱚ ᱡᱩᱫᱤ ᱵᱚᱱ ᱢᱤᱫᱴᱤᱡ ᱵᱚᱱ ᱪᱷᱩᱴᱟᱹᱜ ᱟᱵᱚᱱ, ᱡᱚᱛᱚ ᱦᱚᱲ ᱟᱯᱱᱟᱨᱟᱜ ᱡᱟᱦᱟᱸ ᱜᱮ ᱤᱭᱟᱹᱭᱮᱱᱟ, ᱚᱱᱟ ᱵᱚᱱ ᱮᱢ ᱟᱵᱚᱱ, ᱚᱱᱮᱞᱤᱧ ᱢᱮᱱ ᱠᱮᱫ ᱞᱮᱠᱟ, ᱢᱟᱱᱮ ᱢᱤᱫᱴᱤᱡ ᱤᱢᱟᱱᱫᱟᱨᱤ ᱛᱮ ᱟᱵᱚᱣᱟᱜ ᱯᱨᱚᱭᱟᱥ, ᱟᱵᱚᱣᱟᱜ ᱛᱟᱵᱚᱱ ᱢᱮᱦᱱᱚᱛ ᱥᱮ ᱟᱵᱚᱣᱟᱜ ᱛᱟᱵᱚᱱ ᱡᱩᱲᱟᱹᱣ, ᱚᱱᱟ ᱛᱟᱦᱮᱱ ᱢᱟ, ᱡᱟᱹᱨᱩᱲ ᱵᱚᱱ ᱥᱚᱯᱷᱚᱞᱚᱜᱼᱟ᱾ ᱟᱨ ᱟᱵᱚᱣᱟᱜ ᱛᱟᱵᱚᱱ ᱱᱚᱣᱟ ᱠᱩᱠᱢᱩ ᱢᱮᱱᱟᱜᱼᱟ ᱡᱮ ᱱᱚᱣᱟ ᱮᱨᱤᱭᱟ ᱨᱮᱫᱚ ᱱᱚᱝᱠᱟᱱ ᱥᱮᱱᱴᱟᱨ ᱫᱚ ᱢᱤᱫᱴᱤᱡ ᱜᱮ ᱛᱟᱦᱮᱱ ᱢᱟ, ᱢᱟᱱᱮ ᱱᱚᱣᱟ ᱵᱮᱥᱴ ᱥᱮᱱᱴᱟᱨ ᱛᱟᱦᱮᱱ ᱢᱟ᱾ ᱱᱚᱣᱟ ᱜᱮ, ᱱᱤᱭᱟᱹ ᱠᱚᱜᱮ ᱢᱮᱱ ᱠᱟᱛᱮ ᱟᱹᱞᱤᱧᱟᱜ ᱫᱚ ᱵᱟᱝᱜᱮ, ᱟᱵᱚ ᱠᱚᱣᱟᱜ ᱟᱥᱟ ᱱᱚᱣᱟ ᱥᱮᱱᱴᱟᱨ ᱥᱟᱞᱟᱜ ᱛᱮᱞᱤᱧ ᱡᱩᱲᱟᱹᱣᱮᱫᱼᱟ ᱞᱤᱧ᱾ ᱟᱨ ᱡᱟᱦᱟᱸ ᱛᱤᱱᱟᱹᱜ ᱱᱟᱦᱟᱜ ᱱᱤᱛᱚᱝ ᱫᱷᱟᱹᱵᱤᱡ ᱵᱚᱱ ᱠᱟᱹᱢᱤ ᱟᱹᱜᱩ ᱠᱮᱜᱼᱟ, ᱦᱮᱸ ᱥᱮ, ᱱᱚᱣᱟ ᱡᱟᱦᱟᱸ ᱱᱟᱦᱟᱜ ᱱᱮᱛᱟᱨᱦᱟᱴ ᱨᱮ ᱱᱟᱦᱟᱜ ᱜᱤᱫᱽᱨᱟᱹ ᱠᱚ ᱱᱟᱦᱟᱜ ᱵᱚᱱ ᱤᱭᱟᱹ ᱦᱚᱪᱚ ᱠᱮᱫ ᱠᱚᱣᱟ, ᱮᱢ ᱠᱮᱜᱼᱟ ᱱᱟᱦᱟᱜ ᱠᱚ ᱟᱵᱚᱨᱮᱱ ᱜᱤᱫᱽᱨᱟᱹ᱾ ᱟᱨ ᱡᱟᱦᱳᱠ, ᱱᱟᱭ ᱱᱟᱯᱟᱭ ᱛᱮᱜᱮ ᱱᱟᱦᱟᱜ ᱠᱚ ᱮᱢ ᱠᱮᱜᱼᱟ ᱠᱚ᱾ ᱡᱟᱦᱟᱸ ᱜᱮ ᱱᱟᱦᱟᱜ ᱠᱤᱪᱷᱤᱴᱟ ᱟᱞᱮ ᱯᱟᱦᱴᱟ ᱥᱮᱫ ᱠᱷᱚᱱ ᱡᱟᱦᱟᱸ ᱜᱚᱲᱚ ᱠᱚᱜᱮ ᱱᱟᱦᱟᱜ ᱦᱩᱭ ᱫᱟᱲᱮᱭᱟᱫᱟ, ᱟᱞᱮ ᱞᱮ ᱪᱟᱞ ᱠᱮᱜᱼᱟ ᱞᱮ᱾ ᱟᱨ ᱚᱱᱟ ᱨᱮ ᱱᱟᱦᱟᱜ ᱟᱵᱚᱨᱮᱱ ᱡᱟᱦᱟᱸ ᱛᱤᱱᱟᱹᱜ ᱱᱚᱛᱮ ᱠᱷᱚᱱ ᱢᱟᱪᱮᱫ ᱜᱚᱢᱠᱮ ᱠᱚ ᱛᱟᱵᱚᱱ ᱢᱮᱱᱟᱜ ᱠᱚᱣᱟ, ᱦᱮᱸ ᱥᱮ, ᱤᱱᱫᱨᱚ ᱵᱟᱹᱵᱩ ᱮᱢᱟᱱ ᱱᱟᱦᱟᱜ, ᱥᱭᱟᱢ ᱵᱟᱹᱵᱩ ᱮᱢᱟᱱ, ᱥᱩᱥᱤᱞ ᱵᱟᱹᱵᱩ ᱮᱢᱟᱱ ᱱᱟᱦᱟᱜ, ᱵᱷᱩᱨᱠᱟᱹ ᱵᱟᱭᱟᱨ ᱵᱟᱹᱵᱩ ᱮᱢᱟᱱ ᱠᱚ, ᱱᱟᱛᱮ ᱱᱟᱦᱟᱜ ᱤᱭᱟᱹ ᱛᱤᱠᱤᱱ, ᱴᱩᱰᱩ ᱵᱟᱹᱵᱩ ᱮᱢᱟᱱ ᱠᱚ, ᱢᱟᱱᱮ ᱡᱟᱦᱟᱸ ᱛᱤᱱᱟᱹᱜ ᱞᱤᱧ ᱥᱟᱨᱦᱟᱣ ᱠᱚᱣᱟ, ᱢᱟᱱᱮ ᱟᱹᱰᱤ ᱠᱚᱢ, ᱟᱹᱰᱤ ᱠᱚᱢᱚᱜ᱾ ᱢᱟᱱᱮ ᱢᱤᱢᱤᱫᱴᱤᱡ ᱜᱤᱫᱽᱨᱟᱹᱣᱟᱜ ᱠᱷᱮᱭᱟᱞ ᱟᱹᱰᱤ ᱪᱮᱨᱦᱟ ᱛᱮᱠᱚ ᱫᱚᱦᱚ ᱟᱠᱟᱫᱼᱟ᱾ ᱟᱞᱮ ᱚᱱᱞᱟᱭᱤᱱ ᱛᱮᱞᱮ ᱟᱞᱮ ᱞᱮ ᱜᱟᱞᱢᱟᱨᱟᱣ ᱛᱟᱦᱮᱸᱫᱚᱜ ᱞᱮ, ᱦᱮᱸ ᱥᱮ? ᱟᱨ ᱢᱤᱢᱤᱫᱴᱤᱡ ᱜᱤᱫᱽᱨᱟᱹᱣᱟᱜ ᱟᱞᱮ ᱞᱮ ᱜᱟᱞᱢᱟᱨᱟᱣ ᱛᱟᱦᱮᱸᱫ᱾ ᱛᱚ ᱱᱚᱝᱠᱟᱱ ᱠᱮᱭᱟᱨ ᱯᱟᱞᱮᱫ ᱟᱭᱳᱼᱵᱟᱵᱟ ᱦᱚᱸ ᱩᱱᱟᱹᱜ ᱫᱚ ᱵᱟᱠᱚ ᱫᱚᱦᱚ ᱟᱠᱟᱫᱼᱟ, ᱩᱱᱟᱹᱜ ᱪᱮᱨᱦᱟ ᱠᱮᱭᱟᱨ ᱠᱚ ᱫᱚᱦᱚ ᱟᱠᱟᱫᱼᱟ᱾ ᱛᱚ ᱚᱱᱟ ᱛᱮᱜᱮ ᱱᱚᱣᱟ ᱠᱩᱠᱢᱩ ᱫᱚ ᱟᱨᱦᱚᱸ ᱥᱟᱹᱨᱤᱜᱮ ᱟᱹᱞᱤᱧ ᱞᱤᱧ ᱢᱮᱱᱟ, ᱩᱱᱟᱹᱜ ᱥᱴᱨᱚᱝ ᱵᱤᱞᱤᱯᱷ ᱞᱮᱠᱟ ᱥᱮᱱᱚᱜ ᱠᱟᱱᱟ ᱡᱮ ᱵᱚᱱ ᱯᱩᱨᱟᱹᱣ ᱫᱟᱲᱮᱭᱟᱜ ᱱᱚᱣᱟ ᱤᱭᱟᱹ ᱫᱚ᱾ ᱟᱨ ᱪᱤᱠᱟᱹᱛᱮ ᱱᱚᱝᱠᱟᱱ ᱱᱩᱱᱟᱹᱜ ᱰᱮᱰᱤᱠᱮᱴᱮᱰ ᱦᱚᱲ ᱠᱚ ᱡᱩᱲᱟᱹᱣ ᱠᱚ ᱢᱮᱱᱟᱜ ᱠᱚᱣᱟ, ᱦᱮᱸ ᱥᱮ? ᱡᱮ ᱟᱭᱳᱼᱵᱟᱵᱟ ᱠᱷᱚᱱ ᱰᱷᱮᱨ ᱰᱮᱰᱤᱠᱮᱥᱚᱱ, ᱟᱭᱳᱼᱵᱟᱵᱟ ᱠᱷᱚᱱ ᱰᱷᱮᱨ ᱠᱮᱭᱟᱨ ᱟᱨ ᱟᱭᱳᱼᱵᱟᱵᱟ ᱠᱷᱚᱱ ᱰᱷᱮᱨ ᱯᱷᱤᱠᱤᱨ ᱜᱤᱫᱽᱨᱟᱹ ᱦᱟᱜ, ᱱᱚᱝᱠᱟ ᱫᱚ ᱟᱹᱰᱤ ᱠᱚᱢ ᱜᱮ ᱧᱮᱧᱮᱞ ᱛᱮ ᱧᱟᱢᱚᱜᱼᱟ᱾ ᱚᱱᱟ ᱦᱤᱞᱳᱜ ᱜᱤᱫᱽᱨᱟᱹ ᱠᱚ ᱯᱚᱨᱤᱠᱠᱷᱟ ᱥᱮᱱᱴᱟᱨ ᱦᱟᱹᱵᱤᱡ ᱦᱚᱸ ᱱᱟᱜ ᱠᱚ ᱤᱫᱤ ᱠᱮᱫ ᱠᱚᱣᱟ, ᱦᱮᱸ ᱥᱮ? ᱛᱚ ᱱᱚᱣᱟ ᱫᱚ ᱵᱟᱭ ᱥᱟᱫᱷᱟᱨᱚᱱᱟ, ᱱᱚᱣᱟ ᱫᱚ ᱦᱩᱰᱤᱧ ᱥᱮᱵᱟ ᱵᱟᱝ ᱠᱟᱱᱟ, ᱱᱚᱣᱟ ᱫᱚ ᱦᱩᱰᱤᱧ ᱡᱤᱱᱤᱥ ᱫᱚ ᱵᱟᱝ ᱠᱟᱱᱟ᱾ ᱚᱠᱚᱭ ᱴᱷᱮᱱ ᱢᱮᱱᱟᱜᱼᱟ ᱱᱩᱱᱟᱹᱜ ᱥᱚᱢᱚᱭ? ᱚᱠᱚᱭ ᱴᱷᱮᱱ ᱢᱮᱱᱟᱜᱼᱟ ᱱᱩᱱᱟᱹᱜ ᱯᱮᱥᱮᱱᱥ? ᱤᱠᱷᱟᱹᱡ ᱡᱟᱦᱟᱸ ᱠᱚ ᱛᱤᱸᱜᱩᱱ ᱠᱟᱱᱟ ᱠᱚ ᱟᱨ ᱚᱱᱟ ᱠᱚ ᱯᱩᱨᱟᱹᱣᱮᱫᱼᱟ ᱠᱚ, ᱤᱫᱤᱭᱮᱫᱼᱟ ᱠᱚ, ᱱᱚᱣᱟ ᱫᱚ ᱡᱟᱦᱟᱸ ᱛᱤᱱᱟᱹᱜ ᱵᱚᱱ ᱥᱟᱨᱦᱟᱣ ᱠᱚᱣᱟ, ᱠᱚᱢ ᱜᱮᱭᱟ ᱱᱚᱣᱟ ᱫᱚ᱾ ᱟᱫᱚ ᱟᱠᱚ ᱞᱟᱹᱜᱤᱫ ᱛᱮ ᱟᱹᱞᱤᱧ ᱥᱟᱹᱨᱤᱜᱮ ᱱᱚᱝᱠᱟᱱ, ᱢᱟᱱᱮ ᱱᱚᱝᱠᱟᱱ ᱰᱮᱰᱤᱠᱮᱥᱚᱱ ᱟᱨ ᱱᱚᱝᱠᱟᱱ ᱤᱭᱟᱹ ᱞᱟᱹᱜᱤᱫ ᱫᱚ ᱟᱹᱰᱤ ᱟᱹᱰᱤ ᱜᱮᱞᱤᱧ ᱥᱟᱨᱦᱟᱣ ᱞᱤᱧ ᱪᱟᱞ ᱟᱠᱚ ᱠᱟᱱᱟ᱾ ᱟᱨ ᱟᱨᱦᱚᱸ ᱞᱤᱧ ᱡᱚᱛᱚ ᱦᱚᱲ ᱜᱮᱞᱤᱧ ᱤᱭᱟᱹ ᱵᱚᱱᱟ, ᱱᱮᱦᱚᱨ ᱵᱚᱱᱟᱞᱤᱧ ᱡᱮ ᱟᱵᱚ ᱦᱚᱸ ᱢᱟᱲᱟᱝ ᱥᱮᱫ ᱵᱚᱱ ᱦᱤᱡᱩᱜ ᱢᱟᱵᱚᱱ ᱟᱨ ᱱᱚᱣᱟ ᱠᱟᱹᱢᱤ ᱨᱮ ᱟᱵᱚ ᱦᱚᱸ ᱦᱟᱛ ᱵᱚᱱ ᱵᱟᱴᱟᱣ ᱢᱟᱵᱚᱱ ᱟᱨ ᱜᱤᱫᱽᱨᱟᱹ ᱠᱚ ᱢᱟᱲᱟᱝ ᱥᱮᱫ ᱵᱚᱱ ᱤᱫᱤ ᱠᱚᱣᱟ᱾ ᱢᱟ ᱮᱱᱠᱷᱟᱱ ᱫᱚ ᱢᱟ ᱡᱚᱦᱟᱨ ᱜᱮ᱾ ᱡᱚᱦᱟᱨ᱾